ᱛᱟᱭᱚᱢ ᱥᱟᱱᱟᱢ ᱠᱚᱜᱮ ᱥᱟᱹᱜᱩᱱ ᱫᱟᱨᱟᱢ᱾ ᱢᱮᱱᱮᱫ ᱛᱟᱦᱮᱱᱤᱧ ᱮᱛᱚᱦᱚᱵ ᱠᱷᱚᱱ ᱜᱮ ᱱᱚᱣᱟ ᱵᱟᱵᱟ ᱵᱮᱫᱽᱱᱟᱛᱷ ᱢᱚᱱᱫᱤᱨ ᱡᱟᱦᱟᱸ ᱢᱮᱱᱟᱜᱼᱟ, ᱟᱨ ᱛᱮᱦᱮᱧ ᱚᱱᱟ ᱚᱸᱰᱮ ᱛᱷᱩᱠᱟᱹᱢ ᱛᱟᱦᱮᱸ ᱠᱟᱱ ᱛᱟᱦᱮᱸᱫ, ᱵᱟᱝ ᱦᱩᱭ ᱞᱮᱱ ᱛᱟᱦᱮᱸᱫ, ᱚᱸᱰᱮ ᱫᱚᱠᱟᱱ ᱵᱟᱡᱟᱨ ᱠᱚᱦᱚᱸ ᱡᱟᱦᱟᱸ ᱛᱤᱱᱟᱹᱜ ᱛᱟᱦᱮᱸ ᱠᱟᱱᱟ, ᱚᱱᱟ ᱠᱚ ᱡᱷᱤᱡ ᱵᱟᱝ ᱦᱩᱭ ᱞᱮᱱ ᱛᱟᱦᱮᱸᱫ᱾ ᱢᱮᱱᱠᱷᱟᱱ ᱱᱚᱜᱼᱚᱭ ᱱᱚᱣᱟ ᱡᱟᱭᱜᱟ ᱨᱮ ᱩᱭᱦᱟᱹᱨ ᱦᱩᱭᱩᱜ ᱠᱟᱱᱟ, ᱚᱱᱟ ᱡᱟᱦᱟᱸ ᱮᱭᱟᱨᱯᱳᱨᱴ ᱵᱮᱱᱟᱜ ᱠᱟᱱᱟ, ᱚᱱᱟ ᱤᱫᱤ ᱠᱟᱛᱮ ᱱᱤᱛᱚᱜ ᱪᱮᱫᱟᱜ ᱩᱱᱟᱹᱜ ᱢᱟᱨᱟᱝ ᱜᱟᱞᱢᱟᱨᱟᱣ ᱦᱩᱭᱩᱜ ᱞᱟᱹᱠᱛᱤ ᱠᱟᱱᱟ, ᱩᱱᱟᱹᱜ ᱢᱟᱨᱟᱝ ᱥᱟᱱᱟᱢ ᱦᱚᱲ ᱠᱚ ᱥᱟᱞᱟᱜ ᱜᱟᱞᱚᱪ ᱦᱚᱸ ᱞᱟᱹᱠᱛᱤ ᱠᱟᱱᱟ? ᱱᱚᱣᱟ ᱠᱩᱠᱞᱤ ᱱᱚᱣᱟ ᱛᱮ ᱨᱟᱠᱟᱵ ᱠᱟᱱᱟ, ᱥᱤᱫᱚ ᱠᱟᱹᱱᱦᱩ ᱨᱮᱱ ᱡᱟᱦᱟᱸ ᱛᱤᱱᱟᱹᱜ ᱜᱮ ᱱᱤᱛᱚᱜ ᱜᱷᱟᱨᱚᱸᱡᱽ ᱦᱚᱲ ᱢᱮᱱᱟᱜ ᱠᱚᱣᱟ, ᱚᱱᱟ ᱥᱟᱶᱛᱮ ᱡᱟᱦᱟᱸ ᱛᱤᱱᱟᱹᱜ ᱜᱮ ᱚᱱᱟ ᱴᱚᱴᱷᱟ ᱨᱮᱱ ᱟᱹᱫᱤᱵᱟᱹᱥᱤ ᱦᱩᱭᱮᱱ, ᱟᱨ ᱵᱟᱝ ᱠᱩᱞᱤ ᱦᱩᱭᱩᱜ ᱠᱷᱟᱱ ᱫᱚ ᱫᱤᱥᱚᱢ ᱡᱟᱠᱟᱛ ᱨᱮᱱ ᱟᱹᱫᱤᱵᱟᱹᱥᱤ ᱥᱟᱶᱛᱮ ᱥᱟᱱᱛᱟᱲ ᱦᱩᱭᱮᱱ ᱠᱚ, ᱩᱱᱠᱩ ᱠᱚᱣᱟᱜ ᱫᱚ ᱢᱤᱫᱴᱟᱝ ᱫᱟᱹᱵᱤ ᱜᱮ ᱛᱟᱦᱮᱸ ᱠᱟᱱᱟ, ᱢᱤᱫᱴᱟᱝ ᱩᱭᱦᱟᱹᱨ ᱦᱚᱸ ᱛᱟᱦᱮᱸ ᱠᱟᱱᱟ ᱢᱚᱱᱮᱨᱮ, ᱱᱚᱣᱟ ᱫᱚ ᱥᱤᱫᱩ ᱠᱟᱹᱱᱦᱩ ᱮᱭᱟᱨᱯᱳᱨᱴ ᱢᱮᱱᱛᱮ ᱦᱩᱭᱩᱜ ᱢᱟ᱾ ᱢᱤᱫ ᱞᱮᱠᱟᱛᱮ ᱢᱤᱫ ᱢᱟᱨᱟᱝ ᱟᱹᱜᱩᱣᱟᱹᱱ ᱜᱮ ᱞᱟᱹᱭ ᱞᱮᱫ ᱞᱮᱠᱟ, ᱱᱚᱣᱟ ᱵᱟᱵᱟ ᱵᱮᱫᱽᱱᱟᱛᱷᱟᱜ ᱢᱟ ᱧᱩᱛᱩᱢ ᱢᱮᱱᱟᱜᱼᱟ, ᱡᱩᱫᱤ ᱱᱚᱣᱟ ᱤᱱᱴᱟᱨᱱᱮᱥᱱᱟᱞ ᱮᱭᱟᱨᱯᱳᱨᱴ ᱦᱩᱭᱩᱜᱼᱟ ᱟᱨ ᱱᱚᱰᱮ ᱥᱤᱫᱩ ᱠᱟᱹᱱᱦᱩᱣᱟᱜ ᱧᱩᱛᱩᱢ ᱛᱟᱦᱮᱱᱟ, ᱤᱱᱟᱹ ᱠᱷᱟᱱ ᱫᱚ ᱟᱭᱢᱟ ᱦᱚᱲ ᱱᱚᱣᱟ ᱵᱟᱵᱚᱫ ᱛᱮᱠᱚ ᱵᱟᱲᱟᱭ ᱫᱟᱲᱮᱭᱟᱜᱼᱟ᱾ ᱱᱚᱣᱟ ᱢᱟ ᱱᱟᱜᱟᱢ ᱨᱮ ᱧᱩᱛᱩᱢ ᱵᱟᱹᱱᱩᱜᱼᱟ, ᱤᱛᱤᱦᱟᱥ ᱨᱮ ᱩᱱᱟᱹᱜ ᱧᱩᱛᱩᱢ ᱵᱟᱠᱚ ᱧᱟᱢ ᱞᱮᱜᱼᱟ, ᱩᱱᱟᱹᱜ ᱢᱟᱨᱟᱝ ᱴᱷᱟᱶ ᱦᱚᱸ ᱵᱟᱠᱚ ᱮᱢᱟᱦᱟᱫ ᱠᱚᱣᱟ ᱡᱟᱦᱟᱸ ᱛᱤᱱᱟᱹᱜ ᱜᱮ ᱥᱟᱱᱛᱟᱲ ᱨᱮᱱ ᱵᱤᱨ ᱵᱟᱱᱴᱟ, ᱟᱹᱫᱤᱵᱟᱹᱥᱤ ᱵᱤᱨ ᱵᱟᱱᱴᱟ ᱠᱚ ᱛᱟᱦᱮᱸ ᱠᱟᱱ ᱛᱟᱦᱮᱸᱫ, ᱩᱱᱠᱩ ᱠᱚ ᱩᱱᱟᱹᱜ ᱴᱷᱟᱶ ᱵᱟᱠᱚ ᱮᱢᱟᱦᱟᱫ ᱠᱚᱣᱟ᱾ ᱱᱤᱛᱚᱜ ᱱᱚᱣᱟ ᱢᱤᱫᱴᱟᱝ ᱡᱟᱦᱟᱸ ᱞᱮᱠᱟ ᱟᱸᱥ ᱛᱟᱦᱮᱸ ᱠᱟᱱᱟ, ᱱᱤᱛᱚᱜ ᱯᱟᱞᱮᱱ ᱛᱟᱠ ᱦᱚᱸ ᱛᱟᱦᱮᱸ ᱠᱟᱱᱟ, ᱚᱱᱟ ᱠᱷᱟᱹᱛᱤᱨ ᱛᱮ ᱟᱭᱢᱟ ᱞᱮᱠᱟᱱᱟᱜ ᱱᱮᱦᱚᱨ ᱦᱚᱸ ᱦᱩᱭ ᱠᱟᱱᱟ, ᱟᱨᱫᱟᱥ ᱦᱚᱸ ᱦᱩᱭ ᱠᱟᱱᱟ, ᱰᱤᱢᱟᱱᱰ ᱦᱚᱸ ᱦᱩᱭ ᱠᱟᱱᱟ, ᱢᱤᱫ ᱞᱮᱠᱟ ᱫᱟᱹᱵᱤ ᱦᱚᱸ ᱦᱩᱭ ᱠᱟᱱᱟ, ᱥᱟᱱᱟᱢ ᱞᱮᱠᱟᱱᱟᱜ ᱠᱟᱹᱢᱤ ᱦᱚᱨᱟ ᱦᱩᱭ ᱠᱟᱱᱟ᱾ ᱟᱨ ᱱᱚᱣᱟ ᱨᱮ ᱟᱭᱢᱟ ᱜᱟᱱ ᱥᱮᱢᱞᱮᱫ, ᱢᱤᱫᱴᱟᱝ ᱥᱮᱢᱞᱮᱫ ᱨᱮᱱᱟᱜ ᱧᱩᱛᱩᱢ ᱫᱚ ᱵᱟᱹᱧ ᱥᱟᱵᱟ, ᱡᱩᱫᱤ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱚᱞ ᱨᱮᱱᱟᱜ ᱵᱚᱱ ᱥᱟᱵᱟ, ᱚᱱᱟ ᱥᱟᱶ ᱥᱟᱶᱛᱮ ᱚᱱᱟ ᱥᱩᱨ ᱥᱩᱯᱩᱨ ᱡᱟᱦᱟᱸ ᱛᱤᱱᱟᱹᱜ ᱜᱮ ᱥᱮᱢᱞᱮᱫ ᱢᱮᱱᱟᱜ ᱠᱚᱣᱟ, ᱡᱷᱚᱛᱚ ᱠᱚᱣᱟᱜ ᱠᱷᱟᱹᱞᱤ ᱢᱤᱫᱴᱟᱝ ᱡᱚᱥ ᱜᱮ ᱛᱟᱦᱮᱸ ᱠᱟᱱᱟ, ᱩᱱ ᱡᱚᱠᱷᱚᱱ ᱢᱤᱫᱴᱟᱝ ᱩᱭᱦᱟᱹᱨ ᱜᱮ ᱛᱟᱦᱮᱸ ᱠᱟᱱᱟ, ᱱᱚᱣᱟ ᱥᱤᱨᱟᱹ ᱢᱚᱱᱛᱨᱤ ᱴᱷᱮᱱ ᱫᱟᱹᱵᱤ ᱥᱟᱠᱟᱢ ᱮᱢ ᱠᱟᱛᱮᱱ ᱱᱚᱣᱟ ᱡᱟᱦᱟᱸ ᱮᱭᱟᱨᱯᱳᱨᱴ ᱢᱮᱱᱟᱜᱼᱟ, ᱵᱤᱨ ᱵᱟᱱᱴᱟ ᱥᱤᱫᱩ ᱟᱨ ᱠᱟᱹᱱᱦᱩ ᱢᱩᱨᱢᱩ, ᱢᱮᱱᱫᱚ ᱥᱤᱫᱩ ᱠᱟᱹᱱᱦᱩ ᱮᱭᱟᱨᱯᱳᱨᱴ ᱢᱮᱱᱛᱮ ᱧᱩᱢᱚᱜ ᱢᱟ, ᱚᱱᱟ ᱵᱟᱝ ᱦᱩᱭ ᱠᱟᱱᱟ᱾ ᱟᱨ ᱢᱤᱫᱴᱟᱝ ᱡᱟᱦᱟᱸ ᱞᱮᱠᱟ ᱪᱤᱴᱷᱤ ᱥᱟᱠᱟᱢᱮ ᱠᱩᱞ ᱞᱮᱫ ᱛᱟᱦᱮᱱ ᱡᱷᱟᱲᱠᱷᱚᱸᱰ ᱥᱤᱨᱟᱹ ᱢᱚᱱᱛᱨᱤ, ᱚᱸᱰᱮ ᱞᱟᱹᱭ ᱞᱮᱫ ᱛᱟᱦᱮᱱᱮ ᱱᱚᱣᱟ ᱵᱟᱵᱟ ᱵᱮᱫᱽᱱᱟᱛᱷ ᱦᱩᱭᱩᱜ ᱢᱟ᱾ ᱥᱩᱨᱮᱱᱫᱨᱚ ᱜᱚᱢᱠᱮ, ᱪᱮᱫ ᱢᱤᱫᱴᱟᱝ ᱮᱴᱠᱮᱴᱚᱬᱮ ᱛᱟᱦᱮᱸ ᱠᱟᱱᱟ? ᱪᱮᱫ ᱞᱮᱠᱟ ᱱᱤᱛᱚᱜ ᱟᱨ ᱠᱟᱹᱢᱤ ᱠᱚ ᱦᱩᱭ ᱫᱟᱲᱮᱭᱟᱜᱼᱟ? ᱢᱤᱫ ᱞᱮᱠᱟᱛᱮ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱚᱣᱟ ᱟᱨ ᱡᱟᱦᱟᱸ ᱛᱤᱱᱟᱹᱜ ᱠᱷᱮᱨᱣᱟᱲ ᱢᱮᱱᱟᱜ ᱠᱚᱣᱟ, ᱥᱟᱱᱟᱢ ᱠᱚᱣᱟᱜ ᱡᱟᱦᱟᱸ ᱟᱸᱥ ᱛᱟᱦᱮᱸ ᱠᱟᱱᱟ, ᱡᱟᱦᱟᱸ ᱠᱩᱠᱢᱩ ᱛᱟᱦᱮᱸ ᱠᱟᱱᱟ, ᱚᱱᱟ ᱨᱟᱹᱯᱩᱫ ᱪᱟᱵᱟ ᱟᱠᱟᱱᱟ᱾ ᱱᱤᱛ ᱱᱤᱛ ᱦᱟᱹᱵᱤᱡ ᱨᱟᱹᱯᱩᱫ ᱫᱚ ᱵᱟᱝ ᱨᱟᱹᱯᱩᱫ ᱠᱟᱱᱟ, ᱟᱸᱥ ᱫᱚ ᱵᱟᱱᱟ ᱦᱩᱣᱟ ᱜᱮ ᱢᱮᱱᱟᱜᱼᱟ᱾ ᱦᱚᱲ ᱠᱚ ᱢᱮᱢᱳᱨᱮᱱᱰᱟᱢ ᱠᱚ ᱮᱢᱟ ᱠᱚ ᱠᱟᱱᱟ, ᱚᱸᱰᱮ ᱠᱚ ᱥᱟᱝᱥᱚᱫ ᱭᱟ ᱠᱮᱱᱫᱨᱤᱭᱚ ᱢᱚᱱᱛᱨᱤ, ᱩᱰᱰᱚᱭᱚᱱ ᱢᱚᱱᱛᱨᱤ, ᱱᱟᱜᱚᱨᱤᱠ ᱩᱰᱰᱚᱭᱚᱱ ᱢᱚᱱᱛᱨᱤ ᱦᱚᱸᱠᱚ ᱵᱷᱮᱡᱟᱣ ᱠᱟᱣᱫᱮᱭᱟ᱾ ᱟᱨ ᱥᱳᱥᱟᱞ ᱢᱤᱰᱤᱭᱟ ᱨᱮᱦᱚᱸ ᱟᱹᱰᱤ ᱢᱟᱨᱟᱝ ᱠᱮᱢᱯᱮᱱ ᱪᱟᱞᱟᱜ ᱠᱟᱱᱟ ᱡᱮ ᱫᱮᱣᱜᱷᱚᱨ ᱨᱮᱭᱟᱜ ᱚᱠᱟ ᱮᱭᱟᱨᱯᱳᱨᱴ ᱢᱮᱱᱟᱜ ᱠᱟᱱ, ᱚᱱᱟ ᱮᱭᱟᱨᱯᱳᱨᱴ ᱨᱮᱭᱟᱜ ᱧᱩᱛᱩᱢ ᱫᱚ ᱥᱤᱫᱩ ᱠᱟᱹᱱᱩᱣᱟᱜ ᱧᱩᱛᱩᱢ ᱛᱮ ᱦᱩᱭᱩᱜ᱾ ᱟᱵᱚ ᱵᱚᱱ ᱧᱮᱞ ᱮᱫᱟ ᱡᱷᱟᱲᱠᱷᱚᱸᱰ ᱨᱮ ᱡᱚᱛᱚ ᱠᱷᱚᱱ ᱢᱟᱲᱟᱝ ᱚᱠᱟ ᱮᱭᱟᱨᱯᱳᱨᱴ ᱢᱮᱱᱟᱜᱼᱟ, ᱨᱟᱸᱪᱤ ᱨᱮᱭᱟᱜ ᱮᱭᱟᱨᱯᱳᱨᱴ ᱢᱮᱱᱟᱜᱼᱟ, ᱚᱠᱟ ᱨᱮᱫᱚ ᱠᱚᱢᱟᱨᱥᱤᱭᱟᱞ ᱯᱷᱞᱟᱭᱤᱴ ᱦᱤᱡᱩᱜ ᱠᱟᱱᱟ᱾ ᱨᱟᱸᱪᱤ ᱮᱭᱟᱨᱯᱳᱨᱴ ᱨᱮᱭᱟᱜ ᱧᱩᱛᱩᱢ ᱫᱚ ᱠᱟᱱᱟ ᱵᱤᱨᱥᱟ ᱢᱩᱱᱰᱟ ᱮᱭᱟᱨᱯᱳᱨᱴ᱾ ᱵᱤᱨᱥᱟ ᱢᱩᱱᱰᱟ ᱮᱭᱟᱨᱯᱳᱨᱴ ᱢᱮᱱᱟᱜᱼᱟ᱾ ᱡᱷᱟᱲᱠᱷᱚᱸᱰ ᱵᱮᱱᱟᱣ ᱛᱟᱭᱚᱢ, ᱡᱷᱟᱲᱠᱷᱚᱸᱰ ᱵᱮᱱᱟᱣ ᱞᱟᱦᱟ ᱨᱮᱫᱚ ᱱᱚᱝᱠᱟ ᱟᱹᱰᱤ ᱡᱷᱟᱲᱠᱷᱚᱸᱰ ᱨᱮᱱ ᱚᱠᱚᱭ ᱯᱷᱩᱨᱜᱟᱹᱞ ᱨᱮ ᱞᱟᱹᱲᱦᱟᱹᱭ ᱠᱟᱱ ᱠᱚ, ᱞᱟᱹᱲᱦᱟᱹᱭ ᱠᱚᱣᱟᱜ ᱠᱚ ᱧᱩᱛᱩᱢ ᱛᱮ ᱟᱹᱰᱤ ᱡᱟᱹᱥᱛᱤ ᱡᱟᱦᱟᱱ ᱡᱤᱱᱤᱥ ᱵᱟᱹᱱᱩᱜᱼᱟ᱾ ᱡᱷᱟᱲᱠᱷᱚᱸᱰ ᱵᱮᱱᱟᱣ ᱛᱟᱭᱚᱢ ᱜᱮ ᱱᱚᱣᱟ ᱨᱮᱭᱟᱜ ᱢᱤᱫᱴᱮᱱ ᱢᱩᱦᱤᱢ ᱮᱦᱚᱵ ᱮᱱᱟ ᱭᱟ ᱢᱤᱫᱴᱮᱱ ᱯᱨᱚᱭᱟᱥ ᱥᱚᱨᱠᱟᱨᱟᱜ ᱛᱟᱦᱮᱸᱭᱮᱱᱟ ᱡᱮ ᱡᱷᱟᱲᱠᱷᱚᱸᱰ ᱨᱮ ᱛᱤᱱᱟᱹᱜ ᱡᱟᱹᱥᱛᱤ ᱛᱮ ᱡᱟᱹᱥᱛᱤ ᱥᱚᱛᱚᱱᱛᱨᱚᱛᱟ ᱥᱮᱱᱟᱱᱤ ᱢᱮᱱᱟᱜ ᱠᱚᱣᱟ, ᱩᱱᱠᱩᱣᱟᱜ ᱧᱩᱛᱩᱢ ᱠᱚᱛᱮ ᱛᱤᱱᱨᱮ ᱯᱟᱞᱟᱢᱩ ᱤᱭᱩᱱᱤᱵᱷᱟᱨᱥᱤᱴᱤ, ᱢᱤᱫᱴᱮᱱ ᱟᱞᱟᱜᱽ ᱤᱭᱩᱱᱤᱵᱷᱟᱨᱥᱤᱴᱤ ᱵᱮᱱᱟᱣ ᱠᱮᱫᱟ ᱠᱚ᱾ ᱯᱟᱞᱟᱢᱩ ᱤᱭᱩᱱᱤᱵᱷᱟᱨᱥᱤᱴᱤ ᱨᱮᱭᱟᱜ ᱨᱮᱭᱟᱜ ᱧᱩᱛᱩᱢ ᱠᱚᱫᱚ ᱱᱤᱞᱟᱢᱵᱚᱨ ᱯᱤᱛᱟᱢᱵᱚᱨ ᱤᱭᱩᱱᱤᱵᱷᱟᱨᱥᱤᱴᱤ ᱠᱚ ᱧᱩᱛᱩᱢ ᱠᱮᱫᱟ, ᱭᱟ ᱢᱮᱰᱤᱠᱮᱞ ᱠᱚᱞᱮᱡᱽ ᱦᱚᱸ ᱚᱸᱰᱮ᱾ ᱚᱱᱠᱟᱜᱮ ᱫᱩᱢᱠᱟ ᱨᱮᱭᱟᱜ ᱢᱮᱰᱤᱠᱮᱞ ᱠᱚᱞᱮᱡᱽ ᱨᱮᱭᱟᱜ ᱦᱚᱸ ᱚᱱᱠᱟ ᱠᱚ ᱧᱩᱛᱩᱢ ᱠᱮᱫᱟ, ᱯᱷᱩᱞᱳ ᱡᱷᱟᱱᱳ ᱛᱮᱠᱚ ᱧᱩᱛᱩᱢ ᱠᱮᱫᱟ᱾ ᱛᱚ ᱱᱤᱛ ᱥᱤᱫᱩ ᱠᱟᱹᱱᱩᱣᱟᱜ ᱧᱩᱛᱩᱢ ᱛᱮ, ᱡᱮᱭᱥᱮ ᱫᱩᱢᱠᱟ ᱤᱭᱩᱱᱤᱵᱷᱟᱨᱥᱤᱴᱤ ᱫᱚ ᱢᱟᱲᱟᱝ ᱨᱮᱫᱚ ᱮᱠᱮᱱ ᱫᱩᱢᱠᱟ ᱤᱭᱩᱱᱤᱵᱷᱟᱨᱥᱤᱴᱤ ᱜᱮ ᱛᱟᱦᱮᱸ ᱠᱟᱱᱟ, ᱚᱱᱟ ᱫᱚ ᱥᱤᱫᱩ ᱠᱟᱹᱱᱩ ᱢᱩᱨᱢᱩ ᱤᱭᱩᱱᱤᱵᱷᱟᱨᱥᱤᱴᱤ ᱫᱚ ᱵᱟᱝ ᱛᱟᱦᱮᱸ ᱠᱟᱱᱟ᱾ ᱭᱟ ᱥᱟᱱᱛᱟᱞ ᱯᱟᱨᱜᱟᱱᱟ ᱠᱚᱞᱮᱡᱽ ᱛᱟᱦᱮᱸ ᱠᱟᱱᱟ, SP college ᱠᱚ ᱢᱮᱛᱟᱜ ᱠᱟᱱ ᱛᱟᱦᱮᱱᱟ᱾ ᱟᱨ ᱤᱱᱟᱹ ᱠᱟᱛᱮ ᱚᱱᱟ ᱫᱩᱢᱠᱟ ᱤᱭᱩᱱᱤᱵᱷᱟᱨᱥᱤᱴᱤ ᱚᱱᱛᱚᱨᱜᱚᱛ ᱛᱟᱦᱮᱸ ᱠᱟᱱᱟ᱾ ᱟᱨ ᱫᱩᱢᱠᱟ ᱤᱭᱩᱱᱤᱵᱷᱟᱨᱥᱤᱴᱤ ᱠᱷᱚᱱ ᱞᱟᱦᱟ ᱫᱚ ᱚᱱᱟ ᱫᱚ ᱛᱟᱦᱮᱸ ᱠᱟᱱᱟ ᱛᱤᱞᱠᱟ ᱢᱟᱹᱡᱷᱤ ᱤᱭᱩᱱᱤᱵᱷᱟᱨᱥᱤᱴᱤ ᱵᱷᱟᱜᱚᱞᱯᱩᱨ ᱨᱮ, ᱚᱱᱟ ᱫᱚ ᱚᱱᱟ ᱟᱱᱰᱟᱨ ᱨᱮ ᱛᱟᱦᱮᱸ ᱠᱟᱱᱟ, ᱛᱤᱱ ᱦᱟᱹᱵᱤᱡ ᱟᱞᱟᱜᱽ ᱤᱭᱩᱱᱤᱵᱷᱟᱨᱥᱤᱴᱤ ᱵᱟᱝ ᱵᱮᱱᱟᱣ ᱠᱟᱱ ᱛᱟᱦᱮᱸᱱᱟ᱾ ᱛᱤᱱ ᱡᱚᱠᱷᱚᱡ ᱫᱩᱢᱠᱟ ᱤᱭᱩᱱᱤᱵᱷᱟᱨᱥᱤᱴᱤ ᱟᱞᱟᱜᱽ ᱤᱭᱩᱱᱤᱵᱷᱟᱨᱥᱤᱴᱤ ᱵᱮᱱᱟᱣ ᱮᱱᱟ, ᱛᱚ ᱚᱱᱟ ᱫᱚ ᱫᱩᱢᱠᱟ ᱤᱭᱩᱱᱤᱵᱷᱟᱨᱥᱤᱴᱤ ᱠᱚ ᱫᱚᱦᱚ ᱠᱟᱜ ᱛᱟᱦᱮᱱᱟ᱾ ᱢᱟᱲᱟᱝ ᱛᱟᱭᱚᱢ ᱛᱮ ᱚᱱᱟ ᱫᱚ ᱥᱤᱫᱩ ᱠᱟᱹᱱᱩ ᱢᱩᱨᱢᱩ ᱤᱭᱩᱱᱤᱵᱷᱟᱨᱥᱤᱴᱤ ᱦᱩᱭᱱᱟ᱾ ᱚᱱᱠᱟᱜᱮ ᱱᱟᱣᱟ ᱮᱭᱟᱨᱯᱳᱨᱴ ᱮᱥᱴᱟᱵᱞᱤᱥᱚᱜ ᱠᱟᱱ, ᱚᱱᱟ ᱮᱭᱟᱨᱯᱳᱨᱴ ᱞᱟᱹᱜᱤᱫ ᱥᱟᱱᱛᱟᱞ ᱠᱚᱦᱚᱸ ᱭᱟ ᱚᱱᱟ ᱠᱚ ᱟᱰᱮ ᱯᱟᱥᱮ ᱨᱮᱱ ᱦᱚᱲ ᱠᱚᱦᱚᱸ ᱭᱟ ᱢᱩᱞᱵᱟᱥᱤ ᱠᱚᱦᱚᱸ ᱭᱟ ᱥᱤᱫᱩ ᱠᱟᱹᱱᱩ ᱢᱩᱨᱢᱩᱣᱟᱜ ᱚᱠᱚᱭ ᱭᱳᱜᱽᱫᱟᱱ ᱠᱚ ᱢᱟᱱᱟᱣᱮᱫ ᱠᱟᱱ, ᱡᱮ ᱡᱷᱟᱲᱠᱷᱚᱸᱰ ᱜᱮ ᱮᱠᱮᱱ ᱵᱟᱝ, ᱵᱟᱹᱠᱤ ᱯᱩᱨᱟᱹ ᱫᱤᱥᱚᱢ ᱨᱮ ᱢᱤᱫᱴᱮᱱ ᱥᱚᱛᱚᱱᱛᱨᱚ ᱥᱚᱝᱜᱨᱟᱢ ᱨᱮ ᱩᱱᱤᱭᱟᱜ ᱟᱹᱰᱤ ᱢᱟᱨᱟᱝ ᱭᱳᱜᱽᱫᱟᱱ ᱢᱮᱱᱟᱜᱼᱟ᱾ ᱱᱚᱣᱟ ᱵᱩᱡᱷᱟᱹᱣ ᱠᱟᱱ ᱦᱚᱲ ᱠᱚ ᱢᱮᱱ ᱡᱚᱝ ᱠᱟᱱᱟ, ᱠᱷᱚᱡᱚᱜ ᱠᱟᱱᱟ ᱠᱚ ᱡᱮ ᱫᱩᱢᱠᱟ ᱨᱮ ᱮᱭᱟᱨᱯᱳᱨᱴ ᱢᱟ ᱵᱟᱝ ᱵᱮᱱᱟᱣ ᱞᱮᱱᱟ, ᱫᱮᱣᱜᱷᱚᱨ ᱨᱮ ᱮᱭᱟᱨᱯᱳᱨᱴ ᱵᱮᱱᱟᱣ ᱮᱱᱟ᱾ ᱛᱚ ᱥᱤᱫᱩ ᱠᱟᱹᱱᱦᱩ ᱢᱩᱨᱢᱩ ᱧᱩᱛᱩᱢ ᱛᱮᱜᱮ ᱚᱱᱟ ᱫᱚ ᱦᱩᱭᱩᱜ, ᱟᱨ ᱚᱱᱟ ᱛᱮᱜᱮ ᱥᱤᱫᱩ ᱠᱟᱹᱱᱦᱩ᱾ ᱟᱨ 31 ᱡᱩᱱ ᱦᱩᱞ ᱫᱤᱵᱚᱥ ᱦᱤᱞᱳᱜ ᱛᱤᱱᱟᱹᱜ ᱠᱟᱨᱭᱚᱠᱨᱚᱢ ᱦᱩᱭᱱᱟ, ᱦᱩᱞ ᱫᱤᱵᱚᱥ ᱨᱮ ᱛᱤᱱᱟᱹᱜ ᱠᱟᱨᱭᱚᱠᱨᱚᱢ ᱠᱚ ᱦᱩᱭᱱᱟ, ᱥᱟᱱᱟᱢ ᱠᱟᱨᱭᱚᱠᱨᱚᱢ ᱨᱮᱜᱮ ᱞᱟᱜᱽᱵᱷᱟᱜᱽ ᱞᱟᱜᱽᱵᱷᱟᱜᱽ ᱱᱚᱣᱟ ᱠᱟᱛᱷᱟ ᱨᱟᱠᱟᱵ ᱮᱱᱟ ᱡᱮ ᱫᱮᱣᱜᱷᱚᱨ ᱮᱭᱟᱨᱯᱳᱨᱴ ᱨᱮᱭᱟᱜ ᱧᱩᱛᱩᱢ ᱫᱚ ᱥᱤᱫᱩ ᱠᱟᱹᱱᱦᱩᱣᱟᱜ ᱧᱩᱛᱩᱢ ᱛᱮ ᱛᱟᱦᱮᱱ᱾ ᱟᱨ ᱱᱚᱣᱟ ᱤᱭᱟᱹᱛᱮ ᱠᱮᱱᱫᱨᱚ ᱥᱚᱨᱠᱟᱨ ᱦᱚᱸ ᱠᱚ ᱚᱵᱚᱜᱚᱛ ᱠᱮᱫᱮᱭᱟ᱾ ᱟᱨ ᱚᱠᱟ ᱭᱳᱡᱽᱱᱟ ᱪᱟᱞᱟᱜ ᱠᱟᱱ, ᱱᱤᱛ 15 ᱟᱜᱚᱥᱴ ᱠᱷᱚᱱ ᱭᱳᱡᱽᱱᱟ ᱪᱟᱞᱟᱜ ᱠᱟᱱ ᱠᱮᱱᱫᱨᱚ ᱥᱚᱨᱠᱟᱨᱟᱜ, ᱭᱟ ᱵᱤᱡᱮᱯᱤᱭᱟᱜ ᱚᱠᱟ ᱮᱡᱮᱱᱰᱟ ᱢᱮᱱᱟᱜᱼᱟ, ᱮᱠᱟᱞ ᱜᱮ, ᱢᱤᱫᱴᱟᱝ ᱱᱚᱜᱼᱚᱭ ᱱᱚᱣᱟ ᱠᱩᱠᱞᱤ ᱨᱮᱜᱮ ᱦᱤᱡᱩᱜ ᱠᱟᱱ ᱛᱟᱦᱮᱸᱫ, ᱱᱚᱣᱟ ᱠᱩᱠᱞᱤ ᱠᱷᱟᱹᱞᱤ ᱡᱟᱦᱟᱸ ᱟᱢᱮᱢ ᱞᱟᱹᱭ ᱥᱚᱫᱚᱨᱮᱜᱼᱟ ᱥᱩᱨᱮᱱᱫᱨᱚ ᱜᱚᱢᱠᱮ, ᱱᱚᱣᱟ ᱟᱡᱟᱫᱤ ᱠᱟ ᱚᱢᱨᱤᱛ ᱢᱚᱦᱳᱛᱥᱚᱵ ᱢᱮᱱ ᱞᱮᱠᱷᱟᱱ ᱱᱚᱣᱟ ᱯᱷᱩᱨᱜᱟᱹᱞ ᱨᱮᱱᱟᱜ ᱡᱟᱦᱟᱸ 75 ᱥᱮᱨᱢᱟ ᱦᱩᱭ ᱠᱟᱱᱟ, ᱱᱚᱣᱟ 75 ᱥᱮᱨᱢᱟ ᱨᱮᱱᱟᱜ ᱡᱟᱦᱟᱸ ᱯᱷᱩᱨᱜᱟᱹᱞᱚᱜ ᱨᱮᱱᱟᱜ ᱚᱢᱨᱩᱛ ᱯᱟᱨᱟᱵᱽ ᱢᱮᱱᱛᱮ ᱢᱟᱱᱟᱣᱮᱫᱼᱟᱭ ᱵᱷᱟᱨᱚᱛ ᱫᱤᱥᱚᱢ, ᱟᱨ ᱱᱚᱣᱟ ᱢᱤᱫᱴᱟᱝ ᱮᱛᱚᱦᱚᱵ ᱟᱠᱟᱱᱟ᱾ ᱱᱚᱣᱟ ᱨᱮ ᱞᱟᱹᱭ ᱠᱟᱱ ᱛᱟᱦᱮᱸᱫ ᱡᱟᱦᱟᱸ ᱛᱤᱱᱟᱹᱜ ᱜᱮ ᱦᱩᱞᱜᱟᱹᱨᱤᱭᱟᱹ ᱠᱚ ᱛᱟᱦᱮᱸ ᱠᱟᱱᱟ, ᱡᱟᱦᱟᱸ ᱛᱤᱱᱟᱹᱜ ᱜᱮ ᱤᱝᱨᱮᱡᱽ ᱥᱚᱨᱠᱟᱨ ᱵᱤᱨᱩᱫᱷ ᱛᱮᱠᱚ ᱞᱟᱹᱲᱦᱟᱹᱭ ᱞᱮᱫ ᱛᱟᱦᱮᱸᱫ, ᱩᱱᱠᱩ ᱥᱟᱱᱟᱢ ᱦᱚᱲ ᱠᱚ ᱢᱟᱹᱱ ᱪᱟᱞ ᱟᱠᱚᱣᱟ᱾ ᱟᱨ ᱩᱱᱠᱩ ᱥᱟᱱᱟᱢ ᱦᱚᱲ ᱢᱟᱹᱱ ᱦᱚᱸ ᱮᱢᱟ ᱟᱠᱚ ᱥᱟᱶ ᱥᱟᱶᱛᱮ ᱱᱚᱣᱟ ᱢᱤᱫᱴᱟᱝ ᱢᱟᱹᱱ ᱦᱩᱭ ᱫᱟᱲᱮᱭᱟᱜᱼᱟ᱾ ᱡᱩᱫᱤ ᱵᱷᱟᱨᱚᱛ ᱫᱤᱥᱚᱢ ᱨᱮᱱᱟᱜ ᱠᱟᱛᱷᱟ ᱞᱟᱹᱭ ᱦᱩᱭᱩᱜᱼᱟ, ᱡᱷᱟᱲᱠᱷᱚᱸᱰ ᱯᱚᱱᱚᱛ ᱨᱮᱱᱟᱜ ᱠᱟᱛᱷᱟ ᱞᱟᱹᱭ ᱦᱩᱭᱩᱜᱼᱟ, ᱤᱱᱟᱹᱠᱷᱟᱱ ᱫᱚ ᱱᱚᱣᱟ ᱢᱤᱫᱴᱟᱝ ᱢᱟᱨᱟᱝ ᱢᱟᱹᱱ ᱦᱩᱭᱩᱜᱼᱟ᱾ ᱛᱚ ᱱᱚᱣᱟ ᱰᱷᱮᱨ ᱠᱷᱚᱱ ᱰᱷᱮᱨ ᱧᱮᱞ ᱞᱟᱹᱠᱛᱤᱜ ᱠᱟᱱᱟ, ᱱᱚᱣᱟ ᱚᱢᱨᱤᱛ ᱢᱚᱦᱳᱛᱥᱚᱵ ᱨᱮ ᱱᱚᱣᱟ ᱢᱤᱫᱴᱟᱝ ᱮᱱᱮᱢ ᱦᱩᱭ ᱫᱟᱲᱮᱭᱟᱜᱼᱟ ᱡᱷᱟᱲᱠᱷᱚᱸᱰ ᱞᱟᱹᱜᱤᱫ᱾ ᱟᱢᱟᱜ ᱩᱭᱦᱟᱹᱨ ᱪᱮᱫ ᱞᱮᱠᱟ ᱢᱮᱱᱟᱜᱼᱟ ᱱᱚᱣᱟ ᱪᱮᱛᱟᱱ ᱨᱮ? ᱡᱮᱞᱮᱠᱟ ᱱᱤᱛ ᱦᱟᱹᱵᱤᱡ ᱠᱟᱛᱷᱟ ᱨᱟᱠᱟᱵ ᱠᱟᱱᱟ ᱡᱮ ᱵᱟᱵᱟ ᱵᱮᱡᱽᱱᱟᱛᱷ ᱫᱷᱟᱢ ᱮᱭᱟᱨᱯᱳᱨᱴ ᱧᱩᱛᱩᱢ ᱫᱚᱦᱚ ᱠᱚ ᱢᱮᱱᱫᱟ, ᱚᱱᱟ ᱴᱷᱟᱹᱣᱠᱟᱹ ᱨᱮᱭᱟᱜ ᱫᱮᱣᱜᱷᱚᱨ ᱨᱮᱭᱟᱜ ᱢᱤᱫᱴᱮᱱ ᱧᱩᱛᱩᱢ ᱫᱚ ᱵᱟᱵᱟ ᱵᱮᱡᱽᱱᱟᱛᱷ ᱫᱷᱟᱢ ᱦᱚᱸ ᱠᱟᱱᱟ᱾ ᱛᱚ ᱵᱟᱵᱟ ᱵᱮᱡᱽᱱᱟᱛᱷ ᱫᱷᱟᱢ ᱫᱚ ᱚᱞᱨᱮᱰᱤ ᱮᱥᱴᱟᱵᱞᱤᱥ ᱜᱮᱭᱟ, ᱭᱟ ᱚᱱᱟ ᱧᱩᱛᱩᱢ ᱛᱮ ᱚᱱᱟ ᱴᱷᱟᱹᱣᱠᱟᱹ ᱨᱮᱭᱟᱜ ᱭᱟ ᱚᱱᱟ ᱰᱤᱥᱴᱨᱤᱠᱴ ᱨᱮᱭᱟᱜ ᱭᱟ ᱚᱱᱟ ᱢᱚᱱᱫᱤᱨ ᱨᱮᱭᱟᱜ ᱧᱩᱛᱩᱢ ᱫᱚ ᱢᱮᱱᱟᱜ ᱜᱮᱭᱟ᱾ ᱟᱜᱟᱨ ᱵᱤᱡᱮᱯᱤ ᱨᱮᱱ, ᱤᱧᱟᱹᱜ ᱦᱩᱫᱤᱥ ᱞᱮᱠᱟᱛᱮ ᱭᱟ ᱤᱧᱟᱹᱜ ᱟᱸᱥ ᱞᱮᱠᱟᱛᱮᱧ ᱧᱮᱞ ᱮᱫᱟ ᱡᱮ ᱵᱤᱡᱮᱯᱤ ᱨᱮᱱ ᱦᱚᱲ ᱭᱟ ᱵᱤᱡᱮᱯᱤ ᱨᱮᱱ ᱱᱮᱛᱟ ᱠᱚ ᱞᱟᱹᱜᱤᱫ ᱫᱚ ᱡᱟᱦᱟᱱ ᱮᱠᱥᱮᱯᱴᱮᱱᱥ ᱨᱮ ᱡᱟᱦᱟᱱ ᱟᱲᱪᱚᱱ ᱵᱟᱹᱱᱩᱜᱼᱟ᱾ ᱩᱱᱠᱩ ᱦᱚᱸ ᱥᱤᱫᱩ ᱠᱟᱹᱱᱦᱩ ᱩᱱᱟᱹᱜ ᱜᱮᱠᱚ ᱢᱟᱱᱟᱣ ᱤᱫᱤ ᱠᱟᱱᱟ, ᱭᱟ ᱥᱤᱫᱩ ᱠᱟᱹᱱᱦᱩ ᱨᱮ ᱩᱱᱠᱩᱣᱟᱜ ᱦᱚᱸ ᱩᱱᱟᱹᱜ ᱜᱮ ᱯᱷᱳᱠᱟᱥ ᱢᱮᱱᱟᱜᱼᱟ᱾ ᱟᱨ ᱩᱢᱤᱫ ᱫᱟᱹᱧ ᱡᱮ ᱡᱟᱹᱱᱤᱡ ᱥᱤᱫᱩ ᱠᱟᱹᱱᱦᱩ ᱧᱩᱛᱩᱢ ᱛᱮᱜᱮ ᱦᱟᱸᱜ ᱚᱱᱟ ᱮᱭᱟᱨᱯᱳᱨᱴ ᱨᱮᱭᱟᱜ ᱧᱩᱛᱩᱢ ᱦᱩᱭᱩᱜᱼᱟ᱾ ᱨᱟᱸᱪᱤ ᱥᱴᱮᱥᱚᱱ ᱨᱮᱭᱟᱜ, ᱨᱮᱞᱣᱮ ᱥᱴᱮᱥᱚᱱ ᱨᱮᱭᱟᱜ ᱧᱩᱛᱩᱢ ᱦᱚᱸ ᱱᱤᱛ ᱟᱭᱢᱟ ᱦᱚᱲ ᱠᱚ ᱢᱮᱢᱳᱨᱮᱱᱰᱟᱢ ᱠᱚ ᱮᱢ ᱠᱟᱱᱟ᱾ ᱨᱟᱸᱪᱤ ᱨᱮᱱ ᱥᱟᱝᱥᱚᱫ ᱭᱟ ᱡᱷᱟᱲᱠᱷᱚᱸᱰ ᱨᱮᱱ ᱯᱮᱭᱟ ᱯᱩᱱᱭᱟ ᱥᱟᱝᱥᱚᱫ ᱨᱮᱞᱣᱮ ᱢᱚᱱᱛᱨᱟᱞᱚᱭ ᱠᱚ ᱪᱤᱴᱷᱤ ᱠᱚ ᱠᱩᱞ ᱠᱟᱣᱫᱮᱭᱟ ᱡᱮ ᱨᱟᱸᱪᱤ ᱨᱮᱞᱣᱮ ᱥᱴᱮᱥᱚᱱ ᱨᱮᱭᱟᱜ ᱧᱩᱛᱩᱢ ᱫᱚ ᱟᱞᱵᱟᱨᱴ ᱮᱠᱠᱟ ᱧᱩᱛᱩᱢ ᱛᱮ ᱫᱚᱦᱚ ᱠᱟᱜ ᱦᱩᱭᱩᱜᱼᱟ ᱢᱟ᱾ ᱟᱨ ᱚᱱᱟ ᱤᱭᱟᱹᱛᱮ ᱨᱮᱞᱣᱮ ᱦᱚᱸ, ᱩᱱᱤ ᱦᱚᱸ ᱡᱟᱦᱟᱱ ᱟᱯᱚᱛᱛᱤ ᱵᱟᱹᱱᱩᱜᱼᱟ᱾ ᱛᱚ ᱡᱟᱵ ᱱᱟᱢᱟᱝᱠᱚᱨᱚᱱ ᱨᱮᱭᱟᱜ ᱛᱤᱱ ᱡᱚᱠᱷᱮᱡ ᱱᱚᱣᱟ ᱯᱨᱚᱥᱮᱥ ᱥᱴᱟᱨᱴᱚᱜᱼᱟ, ᱛᱚ ᱩᱱ ᱡᱚᱠᱷᱮᱡ ᱩᱢᱤᱫ ᱮᱫᱟᱹᱧ ᱡᱮ ᱫᱮᱣᱜᱷᱚᱨ ᱨᱮᱭᱟᱜ ᱧᱩᱛᱩᱢ ᱦᱚᱸ ᱥᱤᱫᱩ ᱠᱟᱹᱱᱦᱩ ᱧᱩᱛᱩᱢ ᱛᱮ ᱛᱟᱦᱮᱱᱟ ᱟᱨ ᱨᱟᱸᱪᱤ ᱨᱮᱭᱟᱜ ᱦᱚᱸ ᱟᱞᱵᱟᱨᱴ ᱮᱠᱠᱟ ᱧᱩᱛᱩᱢ ᱛᱮ ᱛᱟᱦᱮᱱᱟ᱾ ᱟᱨ ᱚᱱᱠᱟ ᱜᱮ ᱛᱤᱱᱟᱹᱜ ᱠᱮᱱᱫᱨᱚ ᱥᱚᱨᱠᱟᱨᱟᱜ ᱚᱠᱟ ᱚᱢᱨᱤᱛ ᱢᱚᱦᱳᱛᱥᱚᱵ ᱢᱮᱱᱟᱜᱼᱟ, ᱚᱱᱟ ᱚᱢᱨᱤᱛ ᱢᱚᱦᱳᱛᱥᱚᱵ ᱨᱮᱭᱟᱜ ᱞᱟᱵᱷ ᱞᱮᱠᱟᱛᱮᱢ ᱢᱮᱱ ᱫᱟᱲᱮᱭᱟᱜᱼᱟ, ᱥᱮ ᱚᱱᱟ ᱨᱮᱭᱟᱜ ᱢᱩᱦᱤᱢ ᱨᱮ ᱱᱚᱣᱟ ᱠᱚᱦᱚᱸ ᱥᱟᱢᱤᱞᱚᱜᱼᱟ᱾ ᱱᱚᱣᱟ ᱚᱠᱛᱚ ᱧᱮᱞᱮᱫ ᱠᱟᱱᱟ ᱱᱤᱛ, ᱚᱱᱟ ᱚᱱᱠᱟ ᱯᱚᱨᱤᱥᱛᱷᱤᱛᱤ ᱱᱤᱛ ᱡᱟᱱᱟᱢ ᱟᱠᱟᱱᱟ᱾ ᱢᱟᱹᱱ ᱠᱚ ᱧᱟᱢᱟ ᱡᱟᱦᱟᱸ ᱛᱤᱱᱟᱹᱜ ᱜᱮ ᱢᱮᱱᱟᱜ ᱠᱚᱣᱟ᱾ ᱟᱨ ᱢᱟᱨᱟᱝ ᱢᱚᱱᱛᱨᱤ ᱱᱚᱨᱮᱱᱫᱨᱚ ᱢᱳᱫᱤ ᱦᱚᱸᱭ ᱞᱟᱹᱭ ᱞᱮᱫ ᱛᱟᱦᱮᱸᱱ, ᱡᱟᱦᱟᱸ ᱛᱤᱱᱟᱹᱜ ᱜᱮ ᱟᱹᱫᱤᱵᱟᱹᱥᱤ ᱵᱤᱨ ᱵᱟᱱᱴᱟ ᱠᱚᱠᱚ ᱛᱟᱦᱮᱸ ᱠᱟᱱᱟ, ᱦᱩᱞᱜᱟᱹᱨᱤᱭᱟᱹ ᱠᱚ ᱛᱟᱦᱮᱸ ᱠᱟᱱᱟ, ᱩᱱᱠᱩ ᱠᱚᱦᱚᱸ ᱢᱟᱹᱱ ᱪᱟᱞ ᱟᱠᱚᱣᱟ᱾ ᱱᱚᱣᱟ ᱠᱟᱛᱷᱟ ᱢᱤᱫ ᱞᱮᱠᱟᱛᱮ ᱟᱸᱡᱚᱢ ᱟᱠᱟᱱᱟ, ᱢᱮᱱᱠᱷᱟᱱ ᱱᱚᱣᱟ ᱢᱤᱫ ᱞᱮᱠᱟᱛᱮ ᱧᱮᱞᱚᱜ ᱠᱟᱱᱟ, ᱩᱱᱟᱹᱜ ᱱᱟᱜᱟᱢ ᱨᱮ ᱴᱷᱟᱶ ᱵᱟᱭ ᱧᱟᱢ ᱟᱠᱟᱫ ᱛᱟᱦᱮᱸᱫ᱾ ᱞᱟᱹᱭ ᱦᱩᱭᱩᱜ ᱠᱷᱟᱱ ᱫᱚ ᱡᱷᱚᱛᱚ ᱠᱷᱚᱱ ᱯᱩᱭᱞᱩ ᱦᱩᱞᱜᱟᱹᱨᱤᱭᱟᱹ ᱵᱟᱵᱟ ᱛᱤᱞᱠᱟ ᱢᱟᱹᱡᱷᱤᱭᱟᱜ ᱠᱟᱛᱷᱟ, ᱩᱱᱟᱹᱜ ᱱᱟᱜᱟᱢ ᱨᱮ ᱴᱷᱟᱶ ᱵᱟᱹᱱᱩᱜᱼᱟ, ᱩᱱᱟᱹᱜ ᱵᱤᱪᱷᱱᱟᱹᱣ ᱥᱟᱺᱦᱤᱡ ᱛᱮ ᱵᱟᱝ ᱚᱞ ᱟᱠᱟᱱᱟ᱾ ᱟᱨ ᱩᱱᱤ ᱢᱤᱫ ᱞᱮᱠᱟᱛᱮ ᱩᱠᱩ ᱫᱟᱱᱟᱝ ᱜᱚᱫ ᱟᱠᱟᱱ ᱞᱮᱠᱟ ᱦᱚᱸ ᱵᱩᱡᱷᱟᱹᱜ ᱠᱟᱱᱟ᱾ ᱟᱨ ᱱᱤᱛᱚᱜ ᱡᱟᱦᱟᱸᱭ ᱡᱟᱦᱟᱸᱭ ᱠᱚ ᱢᱮᱱᱟᱜ ᱠᱚᱣᱟ, ᱩᱱᱠᱩ ᱠᱚᱣᱟᱜ ᱧᱩᱛᱩᱢ ᱡᱩᱫᱤ ᱢᱤᱫᱴᱟᱝ ᱢᱟᱨᱟᱝ ᱡᱟᱭᱜᱟ ᱨᱮ ᱛᱟᱦᱮᱸ ᱠᱚᱜ ᱠᱷᱟᱱ ᱫᱚ, ᱦᱚᱲ ᱠᱚᱠᱚ ᱧᱮᱞ ᱠᱷᱟᱱ ᱫᱚ ᱵᱟᱰᱟᱭ ᱧᱟᱢᱚᱜᱼᱟ᱾ ᱱᱚᱣᱟ ᱢᱤᱫᱴᱟᱝ ᱢᱟᱨᱟᱝ ᱠᱟᱛᱷᱟ ᱠᱟᱱᱟ᱾ ᱱᱚᱣᱟ ᱡᱷᱚᱛᱚ ᱢᱟᱨᱟᱝ ᱟᱨ ᱩᱭᱦᱟᱹᱨ ᱨᱮᱱᱟᱜ ᱠᱟᱛᱷᱟ ᱠᱟᱱᱟ᱾ ᱮᱴᱠᱮᱴᱚᱬᱮ ᱚᱠᱟᱨᱮ ᱛᱟᱦᱮᱸ ᱠᱟᱱᱟ ᱱᱤᱛᱚᱜ ᱵᱷᱳᱨ ᱛᱮ, ᱥᱮ ᱮᱴᱠᱮᱴᱚᱬᱮ ᱵᱟᱹᱱᱩᱜᱼᱟ ᱥᱩᱨᱮᱱᱫᱨᱚ ᱜᱚᱢᱠᱮ, ᱱᱚᱣᱟ ᱧᱩᱛᱩᱢ ᱥᱤᱫᱩ ᱠᱟᱹᱱᱦᱩ ᱮᱭᱟᱨᱯᱳᱨᱴ ᱧᱩᱢ ᱨᱮ? ᱮᱴᱠᱮᱴᱚᱬᱮ ᱫᱚ ᱵᱟᱹᱱᱩᱜᱼᱟ᱾ ᱦᱩᱭ ᱫᱟᱲᱮᱭᱟᱜᱼᱟ, ᱟᱜᱟᱨ ᱡᱟᱦᱟᱸᱭ ᱱᱚᱣᱟ ᱠᱚ ᱢᱮᱱ ᱡᱚᱝ ᱠᱷᱟᱱ ᱭᱟ ᱩᱱᱠᱩᱣᱟᱜ ᱢᱚᱱᱮ ᱨᱮ ᱟᱜᱟᱨ ᱱᱚᱣᱟ ᱠᱟᱛᱷᱟ ᱢᱮᱱᱟᱜ ᱠᱷᱟᱱ ᱡᱮ ᱥᱤᱫᱩ ᱠᱟᱹᱱᱦᱩᱣᱟᱜ ᱧᱩᱛᱩᱢ ᱛᱮ ᱵᱟᱝ ᱛᱟᱦᱮᱱ ᱡᱟᱹᱨᱩᱲ ᱠᱟᱱᱟ, ᱤᱧᱟᱹᱜ ᱦᱩᱫᱤᱥ ᱞᱮᱠᱟᱛᱮ ᱡᱟᱦᱟᱱ ᱱᱚᱝᱠᱟᱱ ᱮᱴᱠᱮᱴᱚᱬᱮ ᱫᱚ ᱵᱟᱝ ᱧᱮᱞᱚᱜ ᱠᱟᱱᱟ᱾ ᱢᱮᱱᱠᱷᱟᱱ ᱦᱮᱸ, ᱥᱮᱫᱟᱭ ᱨᱮ ᱡᱟᱹᱨᱩᱲ ᱱᱚᱣᱟ ᱵᱚᱱ ᱢᱮᱱ ᱫᱟᱲᱮᱭᱟᱜᱼᱟ ᱡᱮ ᱟᱵᱚ ᱠᱚᱨᱮᱱ ᱚᱠᱚᱭ ᱥᱚᱛᱚᱱᱛᱨᱚ ᱥᱮᱱᱟᱱᱤ ᱠᱚ ᱛᱟᱦᱮᱸ ᱠᱟᱱ, ᱪᱟᱦᱮ ᱛᱤᱞᱠᱟ ᱢᱟᱹᱡᱷᱤ ᱛᱟᱦᱮᱸ ᱠᱟᱱ, ᱥᱤᱫᱩ ᱠᱟᱹᱱᱦᱩ ᱢᱩᱨᱢᱩ ᱛᱟᱦᱮᱸ ᱠᱟᱱ, ᱪᱟᱦᱮ ᱥᱮᱠᱷ ᱵᱷᱤᱠᱟᱨᱤ ᱛᱟᱦᱮᱸ ᱠᱟᱱ, ᱪᱟᱦᱮ ᱟᱵᱚ ᱵᱚᱱ ᱞᱟᱹᱭ ᱫᱟᱲᱮᱭᱟᱜᱼᱟ, ᱱᱤᱞᱟᱢᱵᱚᱨ ᱯᱤᱛᱟᱢᱵᱚᱨ ᱛᱟᱦᱮᱸ ᱠᱟᱱ, ᱚᱱᱠᱟ ᱜᱮ ᱟᱭᱢᱟ ᱩᱛᱟᱹᱨ ᱢᱮᱱᱟᱜ ᱠᱚᱣᱟ, ᱭᱟ ᱦᱩᱰᱤᱧ ᱦᱩᱰᱤᱧ ᱟᱨᱦᱚᱸ ᱢᱮᱱᱟᱜ ᱠᱚᱜᱮᱭᱟ ᱡᱷᱟᱲᱠᱷᱚᱸᱰ ᱨᱮᱱ᱾ ᱩᱱᱠᱩ ᱠᱚ ᱯᱨᱚᱯᱟᱨ ᱛᱟᱹᱨᱤᱠᱮ ᱛᱮ, ᱵᱚᱞᱮ ᱩᱱᱠᱩ ᱚᱱᱟ ᱞᱮᱠᱟᱱ ᱩᱱᱠᱩᱣᱟᱜ ᱧᱩᱛᱩᱢ ᱵᱟᱝ ᱩᱪᱷᱱᱟᱹᱣ ᱞᱮᱱᱟ᱾ ᱪᱮᱫᱟᱜ ᱪᱮ ᱥᱚᱨᱠᱟᱨ ᱠᱚ ᱛᱟᱞᱟᱨᱮ ᱦᱚᱸ ᱡᱟᱦᱟᱱ ᱚᱱᱠᱟᱱ ᱡᱟᱦᱟᱱ ᱥᱠᱤᱢ ᱵᱟᱝ ᱛᱟᱦᱮᱸ ᱠᱟᱱᱟ᱾ ᱡᱮ ᱩᱱᱠᱩ ᱧᱩᱛᱩᱢ ᱛᱮ ᱚᱱᱮ ᱵᱚᱱ ᱧᱮᱞᱮᱫ ᱠᱟᱱ ᱜᱮᱭᱟ ᱡᱮ ᱢᱟᱲᱟᱝ ᱨᱮᱫᱚ ᱪᱮᱫ ᱛᱟᱦᱮᱸ ᱠᱟᱱᱟ ᱵᱚᱞᱮ, ᱡᱟᱦᱟᱱ ᱭᱳᱡᱽᱱᱟ ᱨᱮᱭᱟᱜ ᱧᱩᱛᱩᱢ ᱜᱮ ᱟᱜᱟᱨ ᱛᱟᱦᱮᱱ ᱠᱟᱱ ᱛᱟᱦᱮᱸ ᱠᱷᱟᱱ ᱛᱚ ᱮᱠᱟᱞ ᱥᱚᱨᱚᱥ, ᱢᱚᱛᱞᱚᱵ ᱡᱮᱞᱮᱠᱟ ᱵᱚᱱ ᱧᱮᱞᱟ, ᱵᱚᱞᱮ ᱡᱟᱦᱟᱱ ᱟᱞᱳᱪᱚᱱᱟ ᱞᱮᱠᱟ ᱫᱚ ᱵᱟᱝ, ᱢᱮᱱᱠᱷᱟᱱ ᱦᱟᱨ ᱴᱟᱣᱩᱱ ᱨᱮ, ᱦᱟᱨ ᱥᱚᱦᱚᱨ ᱨᱮ ᱜᱟᱱᱫᱷᱤ ᱢᱚᱭᱫᱟᱱ ᱫᱚ ᱡᱟᱹᱨᱩᱲᱮᱢ ᱧᱟᱢ ᱠᱮᱭᱟ᱾ ᱭᱟ ᱢᱚᱦᱟᱛᱢᱟ ᱜᱟᱱᱫᱷᱤ ᱨᱳᱰ ᱫᱚ ᱡᱟᱹᱨᱩᱲᱮᱢ ᱧᱟᱢ ᱠᱮᱭᱟ᱾ ᱢᱮᱱᱠᱷᱟᱱ ᱥᱤᱫᱩ ᱠᱟᱹᱱᱦᱩ ᱪᱚᱠ ᱫᱚ ᱵᱟᱢ ᱧᱟᱢᱟ, ᱛᱤᱞᱠᱟᱹ ᱢᱟᱹᱡᱷᱤ ᱪᱚᱠ ᱫᱚ ᱵᱟᱢ ᱧᱟᱢᱟ, ᱱᱤᱞᱟᱢᱵᱚᱨ ᱯᱤᱛᱟᱢᱵᱚᱨ ᱪᱚᱠ ᱫᱚ ᱵᱟᱢ ᱧᱟᱢᱟ᱾ ᱛᱚ ᱵᱚᱞᱮ ᱟᱜᱟᱨ ᱞᱳᱠᱟᱞ ᱦᱤᱨᱳ ᱚᱠᱚᱭ ᱠᱚ ᱛᱟᱦᱮᱸ ᱠᱟᱱᱟ, ᱩᱱᱠᱩ ᱫᱚ ᱵᱚᱞᱮ ᱯᱨᱚᱯᱟᱨ ᱛᱟᱹᱨᱤᱠᱮ ᱛᱮ ᱚᱱᱟ ᱞᱮᱠᱟᱱ ᱯᱞᱮᱥᱢᱮᱱᱴ ᱵᱟᱠᱚ ᱧᱟᱢ ᱞᱮᱫᱟ᱾ ᱟᱜᱟᱨ ᱩᱱᱠᱩ ᱦᱚᱸ, ᱢᱚᱛᱞᱚᱵ ᱫᱩᱢᱠᱟ ᱨᱮᱦᱚᱸᱢ ᱪᱟᱞᱟᱜ ᱠᱷᱟᱱ, ᱢᱟᱱᱞᱤᱭᱟ, ᱭᱟ ᱥᱟᱦᱮᱵᱽᱜᱚᱸᱡᱽ ᱦᱚᱸᱢ ᱪᱟᱞᱟᱜ ᱠᱷᱟᱱ, ᱟᱜᱟᱨ ᱢᱮᱱ ᱪᱚᱨᱟᱦᱟ ᱫᱚ ᱥᱤᱫᱩ ᱠᱟᱹᱱᱦᱩᱣᱟᱜ ᱧᱩᱛᱩᱢ ᱛᱮᱫᱚ ᱵᱟᱹᱱᱩᱜᱼᱟ᱾ ᱢᱮᱱ ᱪᱚᱨᱟᱦᱟ ᱨᱮᱦᱚᱸ ᱥᱤᱫᱩ ᱠᱟᱹᱱᱦᱩ ᱵᱟᱢ ᱧᱟᱢ ᱠᱚᱣᱟ᱾ ᱨᱟᱸᱪᱤ ᱨᱮᱦᱚᱸ ᱟᱜᱟᱨ ᱢᱟᱱᱞᱤᱭᱟ ᱧᱮᱞ ᱠᱷᱟᱱ, ᱪᱩᱸᱠᱤ ᱨᱟᱸᱪᱤ ᱫᱚ ᱛᱤᱱ ᱡᱚᱠᱷᱮᱡ ᱰᱮᱵᱷᱞᱚᱯ ᱨᱮᱭᱟᱜ ᱥᱛᱷᱤᱛᱤ ᱮᱦᱚᱵ ᱞᱮᱱᱟ, ᱩᱱ ᱡᱚᱠᱷᱮᱡ ᱯᱚᱨᱚᱢᱵᱤᱨ ᱪᱚᱠᱨᱚ ᱵᱤᱡᱮᱛᱟ ᱛᱟᱦᱮᱸ ᱠᱟᱱᱟ, ᱟᱞᱵᱟᱨᱴ ᱮᱠᱠᱟ ᱧᱩᱛᱩᱢ ᱛᱮ ᱟᱞᱵᱟᱨᱴ ᱮᱠᱠᱟ ᱪᱚᱠ ᱫᱚᱦᱚᱭᱮᱱᱟ᱾ ᱢᱮᱱᱠᱷᱟᱱ ᱟᱜᱟᱨ ᱵᱤᱨᱥᱟ ᱢᱩᱱᱰᱟᱢ ᱧᱩᱢᱮ ᱠᱷᱟᱱ, ᱛᱚ ᱵᱤᱨᱥᱟ ᱢᱩᱱᱰᱟᱣᱟᱜ ᱦᱚᱸ ᱢᱤᱫ ᱥᱟᱭᱤᱰ ᱨᱮ ᱩᱱᱤᱭᱟᱜ ᱪᱚᱠ ᱢᱮᱱᱟᱜᱼᱟ ᱭᱟ ᱪᱚᱨᱟᱦᱟ ᱢᱮᱱᱟᱜᱼᱟ᱾ ᱢᱮᱱᱠᱷᱟᱱ ᱨᱟᱸᱪᱤ ᱨᱮᱭᱟᱜ ᱥᱮᱱᱴᱟᱨ ᱨᱮᱫᱚ ᱵᱤᱨᱥᱟ ᱢᱩᱱᱰᱟ ᱦᱚᱸ ᱵᱟᱹᱱᱩᱜᱼᱟ᱾ ᱚᱱᱠᱟᱜᱮ ᱫᱩᱢᱠᱟ ᱨᱮᱭᱟᱜ ᱥᱮᱱᱴᱟᱨ ᱨᱮᱦᱚᱸ ᱵᱚᱞᱮ ᱟᱵᱚ ᱠᱚᱨᱮᱱ ᱦᱤᱨᱳ ᱫᱚ ᱵᱟᱹᱱᱩᱜ ᱠᱚᱣᱟ, ᱭᱟ ᱟᱵᱚ ᱠᱚᱨᱮᱱ ᱩᱱᱠᱩ ᱥᱚᱛᱚᱱᱛᱨᱚ ᱥᱮᱱᱟᱱᱤ ᱫᱚ ᱵᱟᱹᱱᱩᱜ ᱠᱚᱣᱟ᱾ ᱱᱚᱜᱼᱚᱭ ᱱᱚᱣᱟ ᱢᱤᱫᱴᱟᱝ, ᱵᱟᱝᱟ, ᱥᱩᱨᱮᱱᱫᱨᱚ ᱜᱚᱢᱠᱮ, ᱱᱚᱣᱟ ᱢᱤᱫᱴᱟᱝ ᱠᱟᱛᱷᱟ ᱦᱩᱭᱩᱜ ᱠᱟᱱᱟ, ᱱᱤᱛᱚᱜ ᱡᱟᱦᱟᱸ ᱦᱩᱭᱩᱜ ᱠᱟᱱᱟ, ᱱᱚᱣᱟ ᱠᱚ ᱛᱟᱦᱮᱸ ᱠᱚᱜ ᱠᱷᱟᱱ ᱫᱚ ᱡᱟᱦᱟᱸᱭ ᱪᱟᱞᱟᱜᱼᱟ ᱫᱤᱱ ᱥᱟᱨᱟ ᱚᱱᱟ ᱧᱩᱛᱩᱢᱮ ᱵᱟᱲᱟᱭᱟ, ᱩᱱᱤᱭᱟᱜ ᱠᱟᱛᱷᱟ ᱡᱟᱦᱟᱸ ᱢᱮᱱᱟᱜᱼᱟ, ᱚᱱᱟ ᱵᱟᱵᱚᱫ ᱛᱮ ᱵᱟᱲᱟᱭ ᱞᱟᱹᱜᱤᱫ ᱮ ᱩᱭᱦᱟᱹᱨᱟᱭ, ᱱᱩᱭ ᱫᱚ ᱚᱠᱚᱭ ᱠᱟᱱᱟ, ᱱᱩᱭ ᱫᱚ ᱵᱟᱝ᱾ ᱱᱚᱣᱟ ᱫᱚ ᱡᱷᱟᱲᱠᱷᱚᱸᱰ ᱥᱩᱢᱩᱝ ᱨᱮᱱᱟᱜ ᱮᱴᱠᱮᱴᱚᱬᱮ ᱵᱟᱝ ᱠᱟᱱᱟ, ᱚᱱᱟ ᱳᱰᱤᱥᱟ ᱦᱩᱭ ᱫᱟᱲᱮᱭᱟᱜᱼᱟ, ᱚᱱᱟ ᱳᱭᱮᱥᱴ ᱵᱮᱝᱜᱚᱞ ᱦᱩᱭ ᱫᱟᱲᱮᱭᱟᱜᱼᱟ, ᱚᱱᱟ ᱟᱥᱟᱢ ᱦᱩᱭ ᱫᱟᱲᱮᱭᱟᱜᱼᱟ, ᱡᱟᱦᱟᱸ ᱛᱤᱱᱟᱹᱜ ᱜᱮ ᱟᱹᱫᱤᱵᱟᱹᱥᱤ ᱦᱩᱞᱜᱟᱹᱨᱤᱭᱟᱹ ᱠᱚ ᱛᱟᱦᱮᱸ ᱠᱟᱱ ᱛᱟᱦᱮᱸᱫ, ᱩᱱᱠᱩ ᱠᱚᱣᱟᱜ ᱱᱤᱛᱚᱜ ᱚᱱᱟ ᱦᱤᱥᱟᱹᱵ ᱛᱮ ᱡᱩᱫᱤ ᱛᱟᱦᱮᱸ ᱧᱚᱜ ᱠᱚᱜᱼᱟ, ᱚᱠᱟᱨᱮ ᱪᱷᱚᱠᱚ ᱛᱮᱱᱟᱜ ᱛᱟᱦᱮᱸᱭᱮᱱ, ᱚᱠᱟᱨᱮ ᱢᱤᱫᱴᱟᱝ ᱢᱟᱴᱷ ᱛᱮᱱᱟᱜ ᱛᱟᱦᱮᱸᱭᱮᱱ, ᱚᱠᱟᱨᱮ ᱩᱱᱤ ᱧᱩᱛᱩᱢ ᱛᱮ ᱠᱷᱮᱞᱳᱸᱰ ᱦᱮᱯᱨᱟᱣ ᱦᱩᱭᱩᱜ ᱠᱟᱱ, ᱩᱱᱤ ᱧᱩᱛᱩᱢ ᱛᱮ ᱢᱤᱫᱴᱟᱝ ᱵᱟᱥ ᱴᱟᱨᱢᱤᱱᱟᱞ ᱢᱮᱱᱟᱜ, ᱟᱨ ᱵᱟᱝ ᱮᱭᱟᱨᱯᱳᱨᱴ ᱢᱮᱱᱟᱜ, ᱨᱮᱞᱣᱮ ᱥᱴᱮᱥᱚᱱ ᱢᱮᱱᱟᱜ, ᱟᱹᱰᱤᱜᱟᱱ ᱱᱤᱭᱟᱹ ᱠᱚᱛᱮ ᱯᱷᱚᱨᱚᱠ ᱯᱟᱲᱟᱜᱼᱟ᱾ ᱥᱟᱱᱟᱢ ᱦᱚᱲᱟᱜ ᱯᱟᱞᱮᱱ ᱩᱭᱦᱟᱹᱨ ᱱᱚᱝᱠᱟ ᱫᱷᱟᱨᱟ ᱜᱮ ᱢᱮᱱᱟᱜᱼᱟ, ᱟᱫᱚ ᱵᱟᱝᱟ, ᱱᱚᱣᱟ ᱤᱫᱤ ᱠᱟᱛᱮ ᱦᱚᱸ ᱠᱟᱹᱡ ᱯᱷᱚᱨᱚᱠ ᱯᱟᱲᱟᱜᱼᱟ᱾ ᱱᱚᱣᱟ ᱤᱫᱤ ᱠᱟᱛᱮ ᱱᱤᱛᱚᱜ ᱠᱟᱹᱡ ᱛᱟᱞᱟᱝ ᱪᱤᱨᱜᱟᱹᱞ ᱤᱫᱤᱜ ᱠᱟᱱᱟ ᱠᱚ ᱦᱚᱲ ᱠᱚ, ᱟᱨ ᱚᱱᱟ ᱠᱷᱟᱹᱛᱤᱨ ᱛᱮ ᱠᱟᱛᱷᱟ ᱥᱟᱢᱟᱝ ᱨᱮᱠᱚ ᱫᱚᱦᱚᱭᱮᱫᱼᱟ ᱟᱨ ᱪᱮᱫ ᱞᱮᱠᱟᱛᱮ ᱫᱚᱦᱚ ᱦᱩᱭᱩᱜᱼᱟ, ᱚᱱᱟ ᱦᱚᱸ ᱱᱤᱛᱚᱜ ᱛᱮ ᱥᱮᱬᱟ ᱟᱠᱟᱫᱼᱟ ᱠᱚ ᱥᱟᱱᱟᱢ ᱦᱚᱲ, ᱥᱟᱱᱟᱢ ᱟᱹᱫᱤᱵᱟᱹᱥᱤ, ᱟᱨ ᱚᱱᱟ ᱟᱠᱚᱣᱟᱜ ᱫᱟᱹᱵᱤ ᱠᱚᱠᱚ ᱥᱚᱫᱚᱨ ᱫᱟᱲᱮᱭᱟᱜ ᱠᱟᱱᱟ᱾ ᱱᱚᱣᱟ ᱪᱟᱨᱪᱟ ᱱᱚᱝᱠᱟ ᱜᱮ ᱛᱚᱸᱜᱮ ᱛᱟᱦᱮᱱᱟ, ᱢᱮᱱᱠᱷᱟᱱ ᱟᱨ ᱢᱤᱫᱴᱟᱝ ᱦᱩᱰᱤᱧ ᱢᱟᱪᱷᱟ ᱡᱤᱨᱟᱹᱣ ᱨᱮᱱᱟᱜ ᱚᱠᱛᱚ ᱦᱮᱡ ᱟᱠᱟᱱᱟ, ᱧᱮᱞ ᱟᱠᱟ ᱛᱟᱦᱮᱱ ᱯᱮ᱾ Nature Pure -17 cholesterol free rice bran oil। इसके उपादान खराब कोलेस्ट्रॉल को दूर करे तुरंत। Nature Pure Rice Bran Oil। आपके दिल का सच्चा दोस्त। ᱱᱚᱣᱟ ᱡᱷᱟᱲᱠᱷᱚᱸᱰ ᱥᱩᱢᱩᱝ ᱨᱮᱱᱟᱜ ᱮᱴᱠᱮᱴᱚᱬᱮ ᱫᱚ ᱵᱟᱝ ᱠᱟᱱᱟ᱾ ᱱᱚᱣᱟ ᱫᱚ ᱡᱟᱦᱟᱸ ᱠᱟᱛᱷᱟᱭ ᱞᱟᱹᱭᱮᱫ ᱛᱟᱦᱮᱱ ᱥᱩᱨᱮᱱᱫᱨᱚ ᱜᱚᱢᱠᱮ, ᱦᱩᱭᱩᱜ ᱞᱟᱹᱠᱛᱤ ᱠᱟᱱᱟ᱾ ᱱᱚᱣᱟ ᱳᱰᱤᱥᱟ ᱨᱮᱱᱟᱜ ᱦᱚᱸᱧ ᱢᱮᱱᱮᱫ ᱛᱟᱦᱮᱱ, ᱳᱭᱮᱥᱴ ᱵᱮᱝᱜᱚᱞ ᱨᱮᱱᱟᱜ ᱦᱚᱸ, ᱟᱥᱟᱢ ᱨᱮᱱᱟᱜ ᱦᱚᱸ, ᱱᱚᱣᱟ ᱠᱚᱨᱮᱱᱟᱜ ᱜᱮ, ᱜᱚᱴᱟ ᱨᱮᱱᱟᱜ ᱜᱮ ᱮᱴᱠᱮᱴᱚᱬᱮ ᱠᱟᱱᱟ᱾ ᱱᱚᱣᱟ ᱦᱤᱥᱟᱹᱵ ᱛᱮ ᱥᱟᱱᱟᱢ ᱦᱚᱲ ᱡᱟᱦᱟᱸ ᱞᱮᱠᱟᱧ ᱢᱮᱱᱮᱫᱼᱟ, ᱵᱟᱹᱭ ᱵᱟᱹᱭ ᱛᱮᱠᱚ ᱪᱤᱨᱜᱟᱹᱞᱚᱜ ᱠᱟᱱᱟ ᱠᱚ, ᱟᱨ ᱪᱤᱨᱜᱟᱹᱞ ᱥᱟᱶ ᱥᱟᱶᱛᱮ ᱟᱠᱚᱣᱟᱜ ᱡᱟᱦᱟᱸ ᱫᱟᱹᱵᱤ ᱢᱮᱱᱟᱜᱼᱟ, ᱟᱠᱚᱣᱟᱜ ᱡᱟᱦᱟᱸ ᱞᱟᱹᱠᱛᱤ ᱢᱮᱱᱟᱜᱼᱟ, ᱚᱱᱟ ᱠᱚᱦᱚᱸ ᱱᱤᱛᱚᱜ ᱧᱟᱢ ᱞᱟᱹᱜᱤᱫ ᱠᱚ ᱠᱩᱨᱩᱢᱩᱴᱩᱭᱮᱫᱼᱟ᱾ JMM ᱥᱚᱨᱠᱟᱨ ᱢᱮᱱᱫᱚ ᱡᱟᱹᱥᱛᱤ ᱠᱟᱛᱮᱱ ᱩᱭᱦᱟᱹᱨ ᱢᱮᱱᱟᱜᱼᱟ, ᱟᱨ ᱢᱤᱫᱴᱟᱝ ᱥᱚᱯᱷᱴ ᱠᱚᱨᱱᱚᱨ ᱦᱚᱸ ᱢᱮᱱᱟᱜᱼᱟ᱾ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱚᱣᱟ, ᱡᱟᱦᱟᱸ ᱛᱤᱱᱟᱹᱜ ᱥᱟᱱᱛᱟᱲ ᱢᱮᱱᱟᱜ ᱠᱚᱣᱟ, ᱢᱤᱫᱴᱟᱝ ᱥᱟᱱᱛᱟᱲ ᱥᱤᱨᱟᱹ ᱢᱚᱱᱛᱨᱤ ᱢᱮᱱᱟᱭᱟ᱾ ᱢᱮᱱᱠᱷᱟᱱ ᱛᱤᱱ ᱡᱚᱠᱷᱚᱱ ᱥᱚᱨᱠᱟᱨ ᱵᱮᱱᱟᱣ, ᱤᱱᱟᱹ ᱛᱟᱭᱚᱢ ᱛᱮ ᱟᱭᱢᱟ ᱜᱟᱱ ᱠᱟᱛᱷᱟ ᱧᱮᱞ ᱠᱟᱛᱮᱱ ᱡᱷᱚᱛᱚ ᱠᱟᱛᱷᱟ ᱨᱮᱱᱟᱜ ᱴᱷᱟᱹᱣᱠᱟᱹ ᱦᱩᱭᱩᱜᱼᱟ᱾ ᱪᱮᱫ ᱱᱤᱛᱚᱜ ᱱᱚᱜᱼᱚᱭ ᱱᱚᱣᱟ ᱧᱩᱛᱩᱢ ᱮᱢ ᱨᱮ ᱟᱨ ᱵᱟᱝ ᱧᱩᱛᱩᱢ ᱵᱚᱫᱚᱞ ᱨᱮ ᱡᱟᱦᱟᱸ ᱪᱮᱫ ᱮᱴᱠᱮᱴᱚᱬᱮ ᱟᱨ ᱡᱟᱦᱟᱸ ᱞᱮᱠᱟᱱᱟᱜ ᱯᱨᱮᱥᱟᱨ ᱢᱮᱱᱟᱜᱼᱟ JMM ᱥᱚᱨᱠᱟᱨ ᱪᱮᱛᱟᱱ ᱨᱮ? ᱡᱟᱦᱟᱸ ᱯᱨᱮᱥᱟᱨ ᱫᱚ ᱵᱟᱹᱱᱩᱜᱼᱟ, ᱢᱮᱱᱠᱷᱟᱱ ᱱᱚᱣᱟ ᱡᱟᱹᱨᱩᱲ ᱨᱮᱥᱯᱚᱱᱥᱤᱵᱤᱞᱤᱴᱤ ᱡᱟᱹᱨᱩᱲ ᱢᱮᱱᱟᱜᱼᱟ, ᱭᱟ ᱢᱤᱫᱴᱮᱱ ᱜᱳᱞᱰᱮᱱ ᱪᱟᱱᱥ ᱵᱚᱞᱮ ᱡᱟᱹᱨᱩᱲ ᱢᱮᱱᱟᱜᱼᱟ ᱡᱮ ᱟᱠᱚ ᱠᱚᱨᱮᱱ, ᱟᱵᱚ ᱠᱚᱨᱮᱱ ᱡᱮᱞᱮᱠᱟ ᱛᱤᱱ ᱡᱚᱠᱷᱚᱡ ᱨᱟᱸᱪᱤ ᱠᱚᱞᱮᱡᱽ ᱨᱮᱭᱟᱜ ᱛᱤᱱ ᱡᱚᱠᱷᱚᱡ ᱱᱟᱢᱟᱝᱠᱚᱨᱚᱱ ᱦᱩᱭᱩᱜ ᱠᱟᱱ ᱛᱟᱦᱮᱱᱟ, ᱨᱟᱸᱪᱤ ᱠᱚᱞᱮᱡᱽ ᱨᱮᱭᱟᱜ ᱱᱟᱢᱟᱝᱠᱚᱨᱚᱱ ᱫᱚᱠᱚ ᱫᱚᱦᱚ ᱠᱮᱫᱟ ᱫᱤᱱ ᱫᱚᱭᱟᱞ ᱩᱯᱟᱫᱷᱭᱟᱭ ᱠᱚᱞᱮᱡᱽ ᱠᱚ ᱫᱚᱦᱚ ᱠᱮᱫᱟ᱾ DP, ᱢᱚᱛᱞᱚᱵ ᱫᱤᱱ ᱫᱚᱭᱟᱞ ᱩᱯᱟᱫᱷᱭᱟᱭ ᱠᱚᱞᱮᱡᱽ ᱠᱚ ᱧᱩᱛᱩᱢ ᱠᱮᱫᱟ᱾ ᱩᱱ ᱡᱚᱠᱷᱚᱡ ᱱᱚᱰᱮᱱ ᱠᱚ ᱨᱟᱸᱪᱤ ᱠᱚᱞᱮᱡᱽ ᱨᱮᱱ ᱯᱟᱲᱦᱟᱜ ᱠᱚ ᱠᱚᱲᱟ ᱠᱚ ᱵᱤᱨᱳᱫᱷ ᱞᱮᱫᱟ᱾ ᱟᱹᱰᱤ ᱚᱱᱟ ᱨᱮᱭᱟᱜ ᱦᱚᱸ ᱨᱟᱡᱽᱱᱤᱛᱤ ᱪᱟᱞᱟᱣ ᱞᱮᱱᱟ᱾ ᱟᱨ ᱠᱚ ᱢᱮᱱᱮᱫ ᱠᱟᱱ ᱛᱟᱦᱮᱱᱟ ᱵᱚᱞᱮ ᱫᱤᱱ ᱫᱚᱭᱟᱞ ᱩᱯᱟᱫᱷᱭᱟᱭ ᱧᱩᱛᱩᱢ ᱛᱮᱫᱚ ᱵᱟᱝ, ᱵᱚᱞᱠᱤ ᱡᱷᱟᱲᱠᱷᱚᱸᱰ ᱨᱮᱱ ᱚᱠᱚᱭ ᱥᱚᱦᱤᱫ ᱢᱮᱱᱟᱜ ᱠᱚ ᱭᱟ ᱥᱣᱚᱛᱚᱱᱛᱨᱚ ᱥᱮᱱᱟᱱᱤ ᱢᱮᱱᱟᱜ ᱠᱚ, ᱭᱟ ᱡᱮᱥᱮ ᱨᱟᱢᱫᱟᱭᱟᱞ ᱨᱟᱢᱫᱟᱭᱟᱞ ᱢᱩᱱᱰᱟ ᱠᱟᱛᱷᱟ ᱮᱠᱟᱞ ᱜᱮ, ᱦᱮᱸ᱾ ᱢᱩᱱᱰᱟ ᱛᱟᱦᱮᱸ ᱠᱟᱱᱟ, ᱩᱱᱤ ᱧᱩᱛᱩᱢ ᱛᱮᱦᱚᱸ ᱦᱩᱭ ᱫᱟᱲᱮᱭᱟᱜᱼᱟ᱾ ᱵᱚᱞᱮ ᱡᱷᱟᱲᱠᱷᱚᱸᱰᱤ ᱦᱚᱲ ᱠᱚᱣᱟᱜ ᱧᱩᱛᱩᱢ ᱛᱮ ᱱᱚᱣᱟ ᱠᱚᱞᱮᱡᱽ ᱨᱮᱭᱟᱜ ᱱᱟᱢᱟᱝᱠᱚᱨᱚᱱ ᱦᱩᱭ ᱡᱟᱹᱨᱩᱲ ᱛᱟᱦᱮᱸ ᱠᱟᱱᱟ᱾ ᱢᱮᱱᱠᱷᱟᱱ ᱟᱱᱯᱷᱚᱨᱪᱩᱱᱮᱴ ᱵᱟᱝ ᱦᱩᱭ ᱫᱟᱲᱮᱭᱟᱫᱟ᱾ ᱛᱟᱭᱚᱢ ᱛᱮ ᱩᱱ ᱡᱚᱠᱷᱮᱡ, ᱩᱱ ᱚᱠᱛᱮ ᱨᱮᱱ ᱚᱠᱚᱭ ᱥᱚᱨᱠᱟᱨ ᱨᱮᱱ ᱵᱤᱯᱚᱠᱥ ᱠᱚ ᱛᱟᱦᱮᱸ ᱠᱟᱱ, ᱩᱱᱠᱩ ᱦᱚᱸ ᱱᱚᱣᱟ ᱨᱮᱭᱟᱜ ᱠᱚ ᱵᱤᱨᱳᱫᱷ ᱞᱮᱫᱟ ᱡᱮ ᱵᱚᱞᱮ ᱢᱤᱫᱴᱮᱱ ᱥᱳᱭᱠᱥᱚᱱᱤᱠ ᱥᱚᱝᱥᱛᱷᱟᱱ ᱫᱚ ᱨᱟᱡᱽᱱᱤᱛᱤ ᱨᱮᱭᱟᱜ ᱜᱟᱲ ᱵᱟᱠᱚ ᱵᱮᱱᱟᱣ ᱭᱟ ᱨᱟᱡᱽᱱᱤᱛᱤ ᱨᱮᱭᱟᱜ ᱟᱠᱷᱲᱟ ᱵᱟᱠᱚ ᱵᱮᱱᱟᱣ, ᱱᱚᱣᱟ ᱨᱮᱭᱟᱜ ᱠᱩᱨᱩᱢᱩᱴᱩ ᱫᱚ ᱦᱩᱭ ᱠᱟᱱᱟ᱾ ᱛᱚ ᱫᱤᱱ ᱫᱟᱭᱟᱞ ᱩᱯᱟᱫᱷᱭᱟᱭ ᱧᱩᱛᱩᱢ ᱛᱮ ᱚᱱᱟ ᱱᱟᱢᱟᱝᱠᱚᱨᱚᱱ ᱦᱩᱭᱱᱟ ᱟᱨ ᱱᱤᱛ ᱦᱟᱹᱵᱤᱡ ᱚᱱᱟ ᱧᱩᱛᱩᱢ ᱜᱮ ᱢᱮᱱᱟᱜᱼᱟ᱾ ᱦᱟᱞᱟᱝᱠᱤ ᱚᱱᱟ ᱨᱮ ᱱᱤᱛᱚᱜ ᱫᱚ ᱡᱟᱦᱟᱱ ᱞᱮᱠᱟᱱ ᱪᱚᱨᱪᱟ ᱵᱟᱹᱱᱩᱜᱼᱟ᱾ ᱚᱱᱠᱟᱜᱮ ᱛᱤᱨᱮ medical college, Hazaribagh medical college, Palamu medical college, Chaibasa medical college ᱟᱨ ᱫᱩᱢᱠᱟ ᱢᱮᱰᱤᱠᱮᱞ ᱠᱚᱞᱮᱡᱽ ᱨᱮᱭᱟᱜ ᱱᱟᱢᱟᱝᱠᱚᱨᱚᱱ ᱛᱤᱱ ᱡᱚᱠᱷᱚᱡ ᱦᱩᱭᱩᱜ ᱠᱟᱱ ᱛᱟᱦᱮᱱᱟ, ᱛᱚ ᱩᱱ ᱡᱚᱠᱷᱚᱡ, ᱩᱱ ᱚᱠᱛᱮ ᱨᱮᱫᱚ ᱮᱠᱮᱱ ᱫᱩᱢᱠᱟ ᱢᱮᱰᱤᱠᱮᱞ ᱠᱚᱞᱮᱡᱽ ᱞᱮᱠᱟ ᱠᱚ ᱧᱩᱛᱩᱢ ᱠᱮᱫᱟ, ᱯᱟᱞᱟᱢᱩ ᱢᱮᱰᱤᱠᱮᱞ ᱠᱚᱞᱮᱡᱽ ᱠᱚ ᱧᱩᱛᱩᱢ ᱠᱮᱫᱟ᱾ ᱛᱟᱭᱚᱢ ᱛᱮ ᱚᱱᱟ ᱨᱮᱭᱟᱜ, ᱚᱱᱟ ᱠᱷᱮᱛᱨᱮ ᱨᱮᱱ ᱚᱠᱚᱭ ᱥᱣᱚᱛᱚᱱᱛᱨᱚ ᱥᱮᱱᱟᱱᱤ ᱠᱚ ᱛᱟᱦᱮᱸ ᱠᱟᱱᱟ, ᱩᱱᱠᱩᱣᱟᱜ ᱧᱩᱛᱩᱢ ᱨᱮ ᱚᱱᱟ ᱫᱚ ᱱᱟᱢᱟᱝᱠᱚᱨᱚᱱ ᱮᱱᱟ᱾ ᱛᱚ ᱚᱱᱟ ᱞᱮᱠᱟ ᱨᱮᱜᱮ ᱵᱤᱡᱮᱯᱤ ᱥᱚᱨᱠᱟᱨ ᱨᱮ ᱧᱮᱞ ᱫᱟᱵᱚᱱ ᱡᱮ ᱟᱞᱟᱜᱽ ᱟᱞᱟᱜᱽ ᱡᱟᱭᱜᱟ ᱨᱮᱭᱟᱜ ᱤᱧ ᱢᱟ ᱫᱟᱹᱭᱠᱟᱹᱧ ᱮᱢ ᱫᱟᱲᱮᱭᱟᱜᱼᱟ, ᱥᱩᱨᱮᱱᱫᱨᱚ ᱜᱚᱢᱠᱮ, ᱤᱧ ᱢᱟ ᱫᱟᱹᱭᱠᱟᱹᱧ ᱮᱢ ᱫᱟᱲᱮᱭᱟᱜᱼᱟ, ᱱᱚᱣᱟ ᱨᱮᱱᱟᱜ ᱡᱟᱦᱟᱸ ᱮᱠᱡᱟᱢᱯᱮᱞ ᱢᱮᱱᱟᱜᱼᱟ, ᱚᱱᱟᱧ ᱮᱢ ᱫᱟᱲᱮᱭᱟᱜᱼᱟ᱾ ᱡᱩᱫᱤ ᱢᱮᱱ ᱦᱩᱭᱩᱜᱼᱟ, ᱩᱛᱛᱚᱨ ᱯᱨᱚᱫᱮᱥ ᱨᱮᱜᱮ ᱡᱟᱦᱟᱸ ᱞᱮᱠᱟᱛᱮ ᱢᱤᱢᱤᱫᱴᱤᱡ ᱴᱷᱟᱶ ᱨᱮᱱᱟᱜ ᱧᱩᱛᱩᱢ ᱵᱚᱫᱚᱞ ᱤᱫᱤᱜ ᱠᱟᱱᱟ, ᱢᱮᱱᱠᱷᱟᱱ ᱚᱸᱰᱮᱱᱟᱜ ᱥᱚᱨᱠᱟᱨᱟᱜ ᱩᱭᱦᱟᱹᱨ ᱪᱮᱫ ᱠᱟᱱᱟ, ᱚᱱᱟ ᱤᱫᱤ ᱠᱟᱛᱮᱱ ᱫᱚ ᱤᱧᱟᱹᱜ ᱰᱷᱮᱨ ᱠᱩᱠᱞᱤ ᱦᱚᱸ ᱵᱟᱹᱱᱩᱜᱼᱟ, ᱢᱮᱱ ᱦᱚᱸ ᱵᱟᱹᱱᱩᱜᱼᱟ᱾ ᱢᱮᱱᱠᱷᱟᱱ ᱱᱤᱛᱚᱜ ᱥᱚᱨᱠᱟᱨ, ᱟᱢ ᱡᱟᱦᱟᱸ ᱞᱮᱠᱟᱢ ᱢᱮᱱ ᱠᱮᱜᱼᱟ, ᱡᱮᱮᱢᱮᱢ ᱥᱚᱨᱠᱟᱨ ᱴᱷᱮᱱ ᱱᱤᱛᱚᱜ, ᱦᱮᱢᱚᱱᱛ ᱥᱚᱨᱮᱱ ᱥᱚᱨᱠᱟᱨ ᱴᱷᱮᱱ ᱱᱤᱛᱚᱜ ᱫᱟᱣ ᱢᱮᱱᱟᱜᱼᱟ ᱱᱚᱣᱟ ᱟᱨ ᱢᱤᱫᱴᱟᱝ ᱱᱟᱜᱟᱢ ᱚᱞ ᱨᱮᱱᱟᱜ, ᱪᱮᱫᱟᱜ ᱥᱮ ᱱᱚᱣᱟ ᱟᱹᱣᱨᱤ ᱮᱛᱚᱦᱚᱵᱚᱜᱼᱟ, ᱱᱤᱛᱚᱜ ᱮᱛᱚᱦᱚᱵᱚᱜ ᱞᱟᱹᱜᱤᱫ᱾ ᱮᱭᱟᱨᱯᱳᱨᱴ ᱨᱮᱭᱟᱜ ᱱᱟᱢᱟᱝᱠᱚᱨᱚᱱ ᱟᱨ ᱨᱮᱞᱣᱮ ᱥᱴᱮᱥᱚᱱ ᱨᱮᱭᱟᱜ ᱱᱟᱢᱟᱝᱠᱚᱨᱚᱱ, ᱱᱚᱣᱟ ᱫᱚ ᱠᱮᱱᱫᱨᱚ ᱥᱚᱨᱠᱟᱨᱟᱜ ᱦᱤᱥᱥᱟ ᱨᱮᱭᱟᱜ ᱠᱟᱛᱷᱟ ᱠᱟᱱᱟ᱾ ᱦᱮᱸ, ᱡᱷᱟᱲᱠᱷᱚᱸᱰ ᱥᱚᱨᱠᱟᱨ ᱫᱚ ᱱᱚᱣᱟ ᱞᱟᱹᱜᱤᱫ ᱚᱱᱩᱥᱚᱝᱥᱟᱭ ᱠᱩᱞ ᱫᱟᱲᱮᱭᱟᱜᱼᱟ ᱡᱮ ᱱᱚᱣᱟ ᱨᱮᱭᱟᱜ ᱧᱩᱛᱩᱢ ᱱᱚᱣᱟ ᱦᱩᱭ ᱫᱟᱲᱮᱭᱟᱜᱼᱟ᱾ ᱟᱨ ᱦᱮᱢᱚᱱᱛ ᱥᱚᱨᱮᱱ ᱥᱚᱨᱠᱟᱨ ᱫᱮᱣᱜᱷᱚᱨ ᱮᱭᱟᱨᱯᱳᱨᱴ ᱞᱟᱹᱜᱤᱫ ᱚᱱᱩᱥᱚᱝᱥᱟᱭ ᱠᱩᱞ ᱠᱟᱜ ᱜᱮᱭᱟ᱾ ᱟᱨ ᱩᱢᱤᱫᱚᱜ ᱠᱟᱱᱟ ᱡᱮ ᱡᱷᱟᱲᱠᱷᱚᱸᱰ ᱥᱚᱨᱠᱟᱨ ᱦᱚᱸ ᱱᱚᱣᱟᱭ ᱠᱷᱚᱡᱚᱜ ᱠᱟᱱᱟ ᱡᱮ ᱡᱟᱹᱥᱛᱤ ᱠᱷᱚᱱ ᱡᱟᱹᱥᱛᱤ ᱡᱷᱟᱲᱠᱷᱚᱸᱰ ᱨᱮᱱ ᱚᱠᱚᱭ ᱵᱤᱵᱷᱩᱛᱤ ᱢᱮᱱᱟᱜ ᱠᱚ, ᱱᱚᱰᱮᱱ ᱠᱚ ᱜᱚᱱᱢᱟᱱᱤ ᱦᱚᱲ ᱢᱮᱱᱟᱜ ᱠᱚ, ᱚᱠᱚᱭ ᱫᱚ ᱭᱟ ᱛᱚ ᱮᱰᱩᱠᱮᱥᱚᱱ ᱨᱮᱭᱟᱜ ᱠᱷᱮᱛᱨᱮ ᱨᱮᱠᱚ ᱠᱟᱹᱢᱤ ᱟᱠᱟᱫ, ᱭᱟ ᱥᱣᱚᱛᱚᱱᱛᱨᱚ ᱥᱮᱱᱟᱱᱤ ᱨᱮᱭᱟᱜ ᱠᱮᱴᱮᱜᱚᱨᱤᱡᱽ ᱨᱮ ᱢᱮᱱᱟᱜ ᱠᱚ, ᱭᱟ ᱡᱮᱭᱥᱮ ᱟᱞᱵᱟᱨᱴ ᱮᱠᱠᱟ ᱦᱩᱭᱱᱟ, ᱱᱩᱭᱟᱜ ᱧᱩᱛᱩᱢ ᱛᱮᱦᱚᱸ ᱟᱜᱟᱨ ᱨᱟᱸᱪᱤ ᱥᱴᱮᱥᱚᱱ ᱨᱮᱭᱟᱜ ᱧᱩᱛᱩᱢ ᱦᱩᱭᱩᱜ ᱠᱟᱱ ᱠᱷᱟᱱ ᱛᱚ ᱡᱟᱦᱟᱱ ᱢᱩᱥᱠᱤᱞ ᱠᱟᱛᱷᱟ ᱫᱚ ᱵᱟᱝ ᱠᱟᱱᱟ᱾ ᱛᱚ ᱚᱱᱠᱟ ᱜᱮ ᱟᱜᱟᱨ ᱡᱟᱹᱥᱛᱤ ᱥᱮ ᱡᱟᱹᱥᱛᱤ ᱥᱛᱷᱟᱱᱤᱭᱚ ᱞᱤᱰᱟᱨᱥ ᱠᱚᱣᱟᱜ ᱧᱩᱛᱩᱢ ᱛᱮ ᱟᱜᱟᱨ ᱱᱚᱰᱮ ᱴᱷᱟᱹᱣᱠᱟᱹ ᱵᱮᱱᱟᱜ ᱠᱟᱱ ᱠᱷᱟᱱ ᱛᱚ ᱮᱠᱮᱱ ᱱᱟᱢᱟᱝᱠᱚᱨᱚᱱ ᱫᱚ ᱵᱟᱝ, ᱮᱠᱮᱱ ᱱᱩᱠᱩᱣᱟᱜ ᱧᱩᱛᱩᱢ ᱛᱮ ᱮᱭᱟᱨᱯᱳᱨᱴ ᱟᱨ ᱥᱴᱮᱥᱚᱱ ᱨᱮᱭᱟᱜ ᱧᱩᱛᱩᱢ ᱫᱚᱦᱚ ᱠᱟᱛᱮ ᱫᱚ ᱵᱟᱝ, ᱵᱚᱞᱠᱤ ᱡᱷᱟᱲᱠᱷᱚᱸᱰ ᱥᱚᱨᱠᱟᱨ ᱚᱱᱟ ᱠᱷᱚᱱ ᱡᱟᱹᱥᱛᱤ, ᱢᱤᱫ ᱠᱟᱫᱟᱢ ᱡᱟᱹᱥᱛᱤ ᱟᱜᱟᱨ ᱦᱩᱫᱤᱥ ᱱᱤᱭᱟᱹ ᱫᱚᱦᱚᱭ ᱠᱷᱟᱱ, ᱛᱚ ᱱᱩᱠᱩ ᱠᱚᱣᱟᱜ ᱡᱤᱵᱽᱱᱤ, ᱡᱮᱭᱥᱮ ᱥᱤᱫᱩ ᱠᱟᱹᱱᱦᱩ, ᱛᱤᱞᱠᱟ ᱢᱟᱹᱡᱷᱤ ᱭᱟ ᱨᱟᱢᱫᱟᱭᱟᱞ ᱢᱩᱱᱰᱟ, ᱱᱩᱠᱩ ᱡᱮᱞᱮᱠᱟᱱ ᱱᱤᱞᱟᱢᱵᱚᱨ ᱯᱤᱛᱟᱢᱵᱚᱨ, ᱱᱩᱠᱩ ᱯᱷᱩᱞᱳ ᱡᱷᱟᱱᱳ ᱦᱩᱭᱮᱱ ᱟᱨ ᱱᱩᱠᱩ ᱠᱚᱣᱟᱜ ᱢᱤᱫᱴᱮᱱ ᱵᱚᱞᱮ ᱯᱟᱴᱷᱭᱚᱠᱨᱚᱢ ᱨᱮ, ᱮᱰᱩᱠᱮᱥᱚᱱ ᱨᱮ ᱯᱟᱲᱦᱟᱜ ᱠᱟᱱ, ᱤᱢᱯᱞᱤᱢᱮᱱᱴᱮᱥᱚᱱ ᱦᱩᱭᱩᱜ ᱢᱟ᱾ ᱱᱩᱠᱩᱣᱟᱜ ᱡᱤᱵᱽᱱᱤ ᱠᱚ ᱯᱟᱲᱦᱟᱜ ᱢᱟ, ᱱᱚᱣᱟ ᱞᱟᱹᱜᱤᱫ ᱦᱚᱸ ᱥᱚᱨᱠᱟᱨ ᱫᱚ ᱦᱩᱫᱤᱥ ᱛᱮ ᱦᱩᱭᱩᱜ ᱛᱟᱭᱟ, ᱛᱚᱵᱮ ᱜᱮ ᱵᱷᱟᱜᱮ ᱦᱩᱭᱩᱜᱼᱟ᱾ ᱵᱟᱝᱠᱷᱟᱱ ᱮᱠᱮᱱ ᱥᱴᱮᱥᱚᱱ ᱨᱮᱭᱟᱜ ᱧᱩᱛᱩᱢ ᱫᱚᱦᱚ ᱛᱮᱫᱚ ᱵᱟᱠᱚ ᱵᱩᱡᱷᱟᱹᱣ ᱫᱟᱲᱮᱭᱟᱜᱼᱟ᱾ ᱡᱮᱞᱮᱠᱟ ᱤᱧᱟᱹᱜ ᱯᱟᱨᱥᱚᱱᱟᱞ ᱮᱠᱥᱯᱤᱨᱤᱭᱮᱱᱥ ᱤᱧ ᱞᱟᱹᱭᱟᱢ ᱠᱟᱱᱟ, ᱛᱤᱱ ᱡᱚᱠᱷᱚᱱ ᱯᱟᱲᱦᱟᱜ ᱚᱠᱛᱮᱧ ᱦᱮᱡ ᱞᱮᱱᱟ, ᱨᱟᱸᱪᱤ ᱨᱟᱡᱽᱫᱷᱟᱱᱤᱧ ᱦᱮᱡ ᱞᱮᱱᱟ, ᱩᱱ ᱡᱚᱠᱷᱚᱱ ᱡᱚᱭᱯᱟᱞ ᱥᱤᱝ ᱥᱴᱮᱰᱤᱭᱟᱢ, ᱡᱚᱭᱯᱟᱞ ᱥᱤᱝ ᱥᱴᱮᱰᱤᱭᱟᱢ ᱠᱚ ᱨᱚᱲᱮᱫ ᱠᱟᱱ ᱛᱟᱦᱮᱱᱟ᱾ ᱟᱫᱚᱧ ᱢᱮᱱᱫᱟ, ᱡᱚᱭᱯᱟᱞ ᱥᱤᱝ ᱫᱚ ᱚᱠᱚᱭ ᱠᱟᱱᱟ? ᱛᱟᱭᱚᱢ ᱛᱮᱧ ᱵᱟᱲᱟᱭ ᱠᱮᱫᱟ, ᱵᱟᱝ, ᱡᱚᱭᱯᱟᱞ ᱥᱤᱝ ᱢᱩᱱᱰᱟ ᱢᱤᱫᱴᱮᱱ ᱱᱚᱝᱠᱟᱱ ᱱᱚᱝᱠᱟᱱ ᱦᱚᱲᱮ ᱛᱟᱦᱮᱸ ᱠᱟᱱᱟ᱾ ᱩᱱᱤᱭᱟᱜ ᱡᱤᱵᱽᱱᱤᱧ ᱵᱟᱲᱟᱭ ᱠᱮᱫᱟ, ᱯᱟᱲᱦᱟᱣ ᱠᱮᱫᱟ᱾ ᱛᱚ ᱮᱠᱮᱱ ᱧᱩᱛᱩᱢ ᱫᱚᱦᱚ ᱛᱮᱫᱚ ᱵᱟᱢ ᱵᱟᱲᱟᱭ ᱫᱟᱲᱮᱭᱟᱜᱼᱟ, ᱵᱟᱢ ᱵᱩᱡᱷᱟᱹᱣ ᱫᱟᱲᱮᱭᱟᱜᱼᱟ᱾ ᱦᱮᱸ, ᱩᱱᱠᱩᱣᱟᱜ ᱡᱤᱵᱽᱱᱤ ᱦᱚᱸ ᱥᱠᱩᱞ ᱨᱮ, ᱠᱚᱞᱮᱡᱽ ᱨᱮ ᱭᱟ ᱡᱟᱦᱟᱸ ᱛᱮ ᱩᱱᱠᱩᱣᱟᱜ ᱯᱩᱥᱛᱤᱠᱟ, ᱯᱩᱥᱛᱚᱠ ᱠᱮ ᱡᱟᱨᱤᱭᱮ ᱩᱱᱠᱩᱣᱟᱜ ᱡᱤᱵᱚᱱ ᱦᱚᱸ ᱥᱟᱢᱱᱮ ᱦᱮᱡ ᱫᱟᱲᱮᱭᱟᱜᱼᱟ᱾ ᱱᱚᱣᱟ ᱦᱚᱸ ᱟᱜᱟᱨ ᱯᱨᱚᱭᱟᱥ ᱡᱷᱟᱲᱠᱷᱚᱸᱰ ᱥᱚᱨᱠᱟᱨᱟᱜ ᱦᱩᱭᱩᱜ ᱠᱷᱟᱱ ᱛᱚ ᱵᱷᱟᱜᱮ ᱦᱩᱭᱩᱜᱼᱟ᱾ ᱟᱹᱰᱤ ᱢᱟᱨᱟᱝ ᱠᱟᱛᱷᱟ ᱠᱟᱱᱟ ᱱᱚᱣᱟ ᱫᱚ᱾ ᱡᱷᱚᱛᱚ ᱡᱟᱦᱟᱸ ᱞᱮᱠᱟ ᱱᱤᱛᱚᱜ ᱢᱮᱱᱟᱜ ᱠᱚᱣᱟ, ᱠᱷᱟᱹᱞᱤ ᱧᱩᱛᱩᱢ ᱫᱚᱦᱚ ᱞᱮᱠᱷᱟᱱ ᱫᱚ ᱵᱟᱝ ᱦᱩᱭᱩᱜᱼᱟ᱾ ᱚᱱᱟ ᱡᱟᱭᱜᱟ ᱨᱮ ᱚᱱᱟ ᱮᱭᱟᱨᱯᱳᱨᱴ ᱦᱩᱭᱱᱟ, ᱨᱮᱞᱣᱮ ᱥᱴᱮᱥᱚᱱ ᱦᱩᱭᱱᱟ, ᱚᱱᱟ ᱪᱷᱚᱠᱚ ᱡᱟᱦᱟᱸ ᱢᱮᱱᱟᱜᱼᱟ, ᱚᱱᱟ ᱨᱮᱱᱟᱜ ᱧᱩᱛᱩᱢ ᱦᱩᱭᱱᱟ, ᱟᱨ ᱚᱱᱟ ᱥᱟᱶᱛᱮ ᱡᱟᱦᱟᱸ ᱛᱤᱱᱟᱹᱜ ᱰᱟᱦᱟᱨ ᱦᱩᱭᱱᱟ, ᱚᱱᱟ ᱠᱚᱨᱮ ᱮᱢ ᱞᱮᱠᱷᱟᱱ ᱫᱚ ᱵᱟᱝ ᱜᱟᱱᱚᱜᱼᱟ᱾ ᱱᱤᱛᱚᱜ ᱱᱚᱣᱟ ᱠᱷᱟᱹᱛᱤᱨ ᱛᱮ ᱱᱟᱜᱟᱢ ᱨᱮ ᱯᱟᱲᱦᱟᱣ ᱵᱟᱝ ᱧᱟᱢᱚᱜ ᱠᱟᱱᱟ, ᱯᱩᱛᱷᱤ ᱠᱚᱨᱮ ᱯᱟᱲᱦᱟᱣ ᱵᱟᱝ ᱧᱟᱢᱚᱜ ᱠᱟᱱᱟ, ᱜᱤᱫᱽᱨᱟᱹ ᱠᱚ ᱩᱱᱠᱩ ᱠᱚ ᱵᱟᱨᱮ ᱛᱮᱠᱚ ᱵᱟᱲᱟᱭ ᱢᱟ᱾ ᱟᱨ ᱱᱚᱣᱟ ᱡᱟᱦᱟᱸ ᱤᱢᱯᱞᱤᱢᱮᱱᱴᱮᱥᱚᱱ ᱨᱮ ᱢᱮᱱᱟᱜᱼᱟ, ᱚᱱᱟ ᱫᱚ ᱯᱚᱱᱚᱛ ᱥᱚᱨᱠᱟᱨᱮ ᱠᱚᱨᱟᱣ ᱫᱟᱲᱮᱭᱟᱜᱼᱟ, ᱢᱮᱱᱠᱷᱟᱱ ᱡᱟᱦᱟᱸ ᱧᱩᱛᱩᱢ ᱨᱮᱱᱟᱜ ᱢᱮᱱᱟᱜᱼᱟ ᱮᱭᱟᱨᱯᱳᱨᱴ ᱟᱨ ᱨᱮᱞᱣᱮ ᱥᱴᱮᱥᱚᱱ, ᱚᱱᱟ ᱫᱚ ᱥᱮᱱᱴᱨᱟᱞᱟᱜ ᱪᱟᱞᱟᱜ ᱠᱟᱱᱟ, ᱛᱟᱞᱢᱟ ᱥᱚᱨᱠᱟᱨ ᱚᱱᱟᱭ ᱴᱷᱟᱹᱣᱠᱟᱹᱭᱟ᱾ ᱢᱮᱱᱠᱷᱟᱱ ᱛᱮᱦᱮᱧ ᱚᱠᱛᱚ ᱦᱩᱭ ᱠᱟᱱᱟ, ᱟᱹᱰᱤᱜᱟᱱ ᱞᱟᱹᱠᱛᱤᱭᱟᱱᱟᱜ ᱟᱨ ᱟᱹᱰᱤᱜᱟᱱ ᱫᱟᱢᱟᱱ ᱠᱟᱛᱷᱟ ᱞᱟᱹᱭ ᱥᱚᱫᱚᱨ ᱠᱮᱜᱼᱟᱢ ᱥᱩᱨᱮᱱᱫᱨᱚ ᱜᱚᱢᱠᱮ, ᱚᱱᱟ ᱠᱷᱟᱹᱛᱤᱨ ᱟᱭᱢᱟ ᱥᱟᱨᱦᱟᱣ᱾ ᱟᱨ ᱴᱨᱟᱭᱤᱵᱽ ᱴᱤᱵᱷᱤ ᱥᱟᱞᱟᱜ ᱟᱨ ᱤᱧ ᱥᱟᱞᱟᱜ ᱜᱟᱯᱟᱞᱢᱟᱨᱟᱣ ᱞᱟᱹᱜᱤᱫ ᱦᱚᱸ ᱟᱭᱢᱟ ᱥᱟᱨᱦᱟᱣ᱾ ᱱᱤᱛᱚᱜ ᱱᱚᱣᱟ ᱡᱟᱦᱟᱸ ᱠᱟᱛᱷᱟ ᱠᱚ ᱦᱩᱭᱱᱟ, ᱱᱚᱣᱟ ᱵᱷᱤᱛᱤᱨ ᱨᱮ ᱡᱷᱚᱛᱚ ᱠᱷᱚᱱ ᱩᱭᱦᱟᱹᱨ ᱨᱮᱱᱟᱜ ᱞᱟᱹᱠᱛᱤ ᱢᱮᱱᱟᱜᱼᱟ ᱫᱚ ᱵᱟᱝᱟ᱾ ᱱᱤᱛᱚᱜ ᱡᱟᱦᱟᱸ ᱚᱠᱛᱚ ᱠᱟᱱᱟ, ᱱᱚᱣᱟ ᱫᱚ ᱢᱤᱫᱴᱟᱝ ᱡᱟᱦᱟᱸ ᱞᱮᱠᱟᱛᱮ ᱮᱢ ᱦᱩᱭᱩᱜ ᱠᱟᱱᱟ ᱢᱮᱢᱳᱨᱮᱱᱰᱟᱢ, ᱚᱱᱟ ᱦᱚᱸ ᱞᱟᱹᱠᱛᱤ ᱠᱟᱱ ᱜᱮᱭᱟ᱾ ᱟᱨ ᱡᱟᱦᱟᱸ ᱛᱤᱱᱟᱹᱜ ᱯᱟᱲᱦᱟᱣ ᱨᱮᱱᱟᱜ ᱢᱮᱱᱟᱜᱼᱟ, ᱚᱱᱟ ᱯᱟᱲᱦᱟᱣ ᱚᱠᱛᱚ ᱨᱮ ᱚᱱᱟ ᱯᱩᱛᱷᱤ ᱠᱚᱨᱮ ᱦᱚᱸ ᱱᱚᱣᱟ ᱵᱟᱵᱚᱫ ᱛᱮ ᱚᱞ ᱠᱚᱜ ᱢᱟ᱾ ᱵᱤᱨᱥᱟ ᱢᱩᱱᱰᱟ ᱵᱟᱵᱚᱫ ᱛᱮᱦᱚᱸ ᱚᱞ ᱛᱟᱦᱮᱱ ᱢᱟ, ᱥᱤᱫᱩ ᱠᱟᱹᱱᱦᱩ ᱵᱟᱵᱚᱫ ᱛᱮᱦᱚᱸ ᱚᱞ ᱛᱟᱦᱮᱱ ᱢᱟ, ᱚᱱᱟ ᱦᱚᱸ ᱵᱤᱪᱷᱱᱟᱹᱣ ᱥᱟᱺᱦᱤᱡ ᱛᱮ, ᱯᱷᱩᱞᱳ ᱡᱷᱟᱱᱳ ᱵᱟᱵᱚᱫ ᱛᱮᱦᱚᱸ ᱛᱟᱦᱮᱱ ᱢᱟ, ᱵᱟᱵᱟ ᱛᱤᱞᱠᱟᱹ ᱢᱟᱹᱡᱷᱤ ᱧᱩᱛᱩᱢ ᱛᱮᱦᱚᱸ ᱛᱟᱦᱮᱱ ᱢᱟ, ᱯᱚᱱᱰᱤᱛ ᱨᱚᱜᱷᱩᱱᱟᱛᱷ ᱢᱩᱨᱢᱩ ᱵᱟᱵᱚᱫ ᱛᱮᱦᱚᱸ ᱛᱟᱦᱮᱱ ᱢᱟ, ᱞᱟᱠᱷᱚ ᱵᱚᱫᱨᱟ ᱧᱩᱛᱩᱢ ᱛᱮᱦᱚᱸ ᱛᱟᱦᱮᱱ ᱢᱟ, ᱡᱷᱚᱛᱚ ᱦᱚᱲᱟᱜ ᱧᱩᱛᱩᱢ ᱛᱮ ᱛᱟᱦᱮᱱ ᱢᱟ᱾ ᱱᱚᱝᱠᱟᱱᱟᱜ ᱵᱟᱝ ᱦᱩᱭ ᱞᱮᱱᱠᱷᱟᱱ ᱫᱚ ᱩᱱᱠᱩ ᱚᱠᱚᱭ ᱠᱟᱱᱟ ᱠᱚ, ᱩᱱᱠᱩᱣᱟᱜ ᱡᱤᱭᱚᱱ ᱰᱟᱦᱟᱨ ᱪᱮᱫ ᱛᱟᱦᱮᱸ ᱠᱟᱱ ᱛᱟᱦᱮᱸᱫ ᱟᱨ ᱚᱱᱟ ᱰᱟᱦᱟᱨ ᱪᱮᱫ ᱞᱮᱠᱟᱱ ᱛᱟᱦᱮᱸᱫ, ᱚᱱᱟ ᱨᱮ ᱛᱟᱲᱟᱢ ᱦᱩᱭᱩᱜᱼᱟ ᱢᱮᱱᱛᱮ ᱦᱚᱸ, ᱟᱨ ᱪᱮᱫ ᱞᱮᱠᱟᱛᱮ ᱩᱱᱠᱩ ᱞᱮᱠᱟ ᱵᱮᱱᱟᱣ ᱦᱩᱭᱩᱜᱼᱟ, ᱚᱱᱟ ᱨᱮᱱᱟᱜ ᱤᱱᱥᱯᱤᱨᱮᱥᱚᱱ ᱦᱚᱸ ᱵᱟᱝ ᱧᱟᱢᱚᱜᱼᱟ᱾ ᱱᱤᱛᱚᱜ ᱚᱠᱛᱚ ᱦᱩᱭ ᱠᱟᱱᱟ ᱟᱯᱮ ᱴᱷᱮᱱ ᱠᱷᱚᱱ ᱵᱤᱫᱟᱹᱭ ᱦᱟᱛᱟᱣ ᱨᱮᱱᱟᱜ ᱟᱨ ᱱᱚᱣᱟ ᱜᱟᱞᱚᱪ ᱟᱠᱷᱲᱟ ᱱᱚᱰᱮ ᱜᱮ ᱛᱷᱩᱠᱟᱹᱢ ᱨᱮᱱᱟᱜ᱾ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾